ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱨ ᱛᱮᱦᱮᱧ ᱫᱚ ᱥᱚᱸᱰᱮ ᱛᱮᱞᱟ ᱵᱷᱤᱰᱤᱭᱳ ᱟᱹᱜᱩ ᱠᱟᱛᱮ ᱞᱤᱧ ᱥᱮᱴᱮᱨ ᱟᱠᱟᱱᱟ᱾ ᱟᱨ ᱛᱮᱦᱮᱧᱟᱜ ᱦᱚᱸ ᱟᱹᱰᱤ ᱢᱚᱡᱟ ᱦᱩᱭᱩᱜ ᱞᱟᱹᱜᱤᱫ ᱦᱟᱸᱜ᱾ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱹᱰᱤ ᱵᱷᱟᱹᱜᱤ ᱵᱷᱟᱹᱜᱤ ᱠᱚᱢᱮᱱᱴ ᱱᱟᱥᱮᱱᱟᱜ ᱤᱧ ᱩᱭᱩᱝ ᱧᱟᱢ ᱞᱮᱜᱼᱟ, ᱚᱱᱟ ᱠᱚ ᱦᱟᱸᱜ ᱱᱟᱥᱮ ᱱᱟᱥᱮ ᱢᱚᱱᱮ ᱢᱚᱱᱮ ᱛᱤᱧ ᱯᱟᱲᱦᱟᱣ ᱜᱚᱫ ᱞᱮᱜᱼᱟ᱾ ᱦᱮᱸ᱾ ᱱᱤᱛ ᱩᱛᱟᱹᱨ ᱰᱟᱭᱨᱮᱠᱴ ᱫᱚ ᱦᱟᱸᱜ ᱤᱧ ᱯᱟᱲᱦᱟᱣᱮᱜᱼᱟ, ᱴᱷᱤᱠ ᱜᱮᱭᱟ? ᱛᱚᱵᱮ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱴᱷᱤᱠᱟᱹ ᱫᱟᱲᱮᱭᱟᱜᱼᱟ ᱯᱮ ᱦᱟᱸᱜ ᱪᱮᱫ ᱠᱚ ᱥᱮᱴᱮᱨ ᱠᱟᱱᱟ᱾ ᱟᱪᱪᱷᱟ, ᱵᱮᱥᱨᱟ ᱵᱤᱴᱤ ᱛᱟᱹᱠᱤᱱᱟᱜ ᱯᱩᱭᱞᱩ ᱨᱮ ᱥᱮᱴᱮᱨ ᱟᱠᱟᱱᱟ᱾ ᱟᱨ ᱵᱤᱭᱮᱥ ᱫᱟᱫᱟ ᱟᱨ ᱨᱟᱱᱚ ᱦᱤᱞᱤ, ᱛᱮᱦᱮᱧ ᱫᱚ ᱟᱹᱰᱤ ᱱᱟᱯᱟᱭ ᱵᱤᱱ ᱧᱮᱞᱚᱜ ᱠᱟᱱᱟ᱾ ᱮ ᱵᱟᱵᱟᱨᱮ, ᱞᱟᱡᱟᱣ ᱩᱛᱟᱹᱨ ᱮᱱ ᱫᱩᱧ ᱤᱧ ᱢᱟ᱾ ᱟᱹᱰᱤ ᱱᱟᱯᱟᱭ ᱵᱤᱱ ᱧᱮᱞᱚᱜ ᱠᱟᱱᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱱᱚᱝᱠᱟ ᱜᱮ ᱥᱟᱨᱟᱫᱤᱱ ᱡᱟᱭᱡᱩᱜᱽ ᱞᱟᱹᱜᱤᱫ ᱨᱟᱹᱥᱠᱟᱹ ᱨᱮ ᱛᱟᱦᱮᱱ ᱵᱤᱱ᱾ ᱯᱷᱨᱚᱢ ᱠᱮᱣᱡᱷᱚᱨ, ᱩᱲᱤᱥᱥᱟ, ᱩᱲᱤᱥᱥᱟ, ᱤᱱᱰᱤᱭᱟ᱾ ᱢᱟᱱᱮ ᱤᱱᱰᱤᱭᱟ ᱵᱷᱤᱛᱤᱨ ᱨᱮ, ᱤᱱᱰᱤᱭᱟ ᱫᱚ ᱵᱟᱝᱟ, ᱤᱱᱰᱤᱭᱟ ᱵᱷᱤᱛᱤᱨ ᱨᱮ ᱩᱲᱤᱥᱥᱟ, ᱩᱲᱤᱥᱥᱟ ᱵᱷᱤᱛᱤᱨ ᱨᱮ ᱠᱮᱣᱡᱷᱚᱨ ᱰᱤᱥᱴ, ᱢᱟᱱᱮ ᱚᱸᱰᱮ ᱠᱷᱚᱡ ᱱᱩᱠᱤᱱ ᱫᱚᱠᱤᱱ ᱞᱟᱹᱭᱮᱜᱼᱟ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱵᱮᱥ, ᱟᱹᱰᱤ ᱪᱚᱨᱚᱠ ᱵᱤᱱ ᱥᱟᱨᱦᱟᱣ ᱠᱮᱫ ᱞᱤᱧᱟ, ᱚᱱᱟ ᱥᱟᱞᱟᱜ ᱛᱮ ᱟᱹᱰᱤ ᱵᱮᱥ ᱠᱟᱛᱷᱟ ᱵᱤᱱ ᱞᱟᱹᱭ ᱥᱚᱫᱚᱨ ᱠᱮᱫᱼᱟ᱾ ᱦᱮᱸ᱾ ᱟᱪᱪᱷᱟ, ᱡᱚᱦᱟᱨ ᱜᱮ ᱫᱟᱫᱟ ᱟᱨ ᱦᱤᱞᱤ, ᱱᱚᱣᱟ ᱫᱚ MS boys ᱠᱤᱱ ᱞᱟᱹᱭ ᱠᱮᱜᱼᱟ᱾ ᱟᱹᱰᱤ ᱱᱟᱯᱟᱭ ᱥᱚᱸᱰᱮ ᱛᱮᱞᱟ ᱦᱩᱭ ᱟᱠᱟᱱᱟ᱾ ᱟᱨ ᱟᱞᱮ ᱫᱚ ᱟᱥᱟᱢ ᱥᱮᱫ ᱫᱚ ᱟᱹᱰᱤ ᱡᱳᱨ ᱜᱮ ᱫᱟᱜᱮᱜᱼᱟᱭ ᱪᱮᱫ ᱪᱚᱝ, ᱟᱹᱰᱤ ᱡᱳᱨ ᱜᱮ ᱫᱟᱜ ᱫᱟᱭ᱾ ᱥᱳ ᱵᱤᱭᱩᱴᱤᱯᱷᱩᱞ ᱞᱩᱠᱤᱝ ᱫᱟᱫᱟ ᱟᱨ ᱦᱤᱞᱤ ᱯᱷᱨᱚᱢ ᱟᱥᱟᱢ᱾ ᱱᱩᱭ ᱦᱚᱸ ᱵᱤᱭᱩᱴᱤᱯᱷᱩᱞ ᱞᱩᱠᱤᱝ ᱠᱟᱛᱷᱟ ᱫᱚ ᱦᱟᱸᱜ ᱠᱤᱱ ᱞᱟᱹᱭ ᱠᱮᱜᱼᱟ, ᱟᱹᱰᱤ ᱪᱚᱨᱚᱠ ᱵᱤᱱ ᱧᱮᱞᱚᱜ ᱠᱟᱱᱟ᱾ ᱵᱟᱯ ᱨᱮ᱾ ᱟᱹᱰᱤ ᱟᱹᱰᱤ ᱥᱟᱨᱦᱟᱣ᱾ ᱟᱫᱚ ᱛᱮᱦᱮᱧᱟᱜ ᱫᱚ ᱵᱟᱝᱟ, ᱦᱟᱱᱟ ᱢᱟᱲᱟᱝ ᱫᱷᱟᱣ᱾ ᱟᱫᱚ ᱛᱮᱦᱮᱧ ᱫᱚ ᱦᱟᱸᱜ ᱚᱠᱟ ᱞᱮᱠᱟ ᱜᱟᱹᱲᱤ ᱢᱩᱥᱩᱨ ᱞᱮᱠᱟ ᱥᱮ ᱚᱠᱟ ᱞᱮᱠᱟ ᱞᱤᱧ ᱧᱮᱞᱚᱜ ᱠᱟᱱᱟ, ᱚᱱᱟ ᱵᱟᱹᱞᱤᱧ ᱞᱟᱹᱭ ᱫᱟᱲᱮᱭᱟᱜ ᱠᱟᱱᱟ᱾ ᱢᱟᱲᱟᱝ ᱫᱷᱟᱣ ᱫᱚ ᱦᱟᱸᱜ ᱟᱹᱰᱤ ᱪᱚᱨᱚᱠ ᱯᱮ ᱧᱮᱞ ᱠᱟᱜᱼᱟ᱾ ᱟᱪᱪᱷᱟ, ᱱᱩᱠᱤᱱ ᱦᱚᱸ ᱵᱤᱭᱩᱴᱤᱯᱷᱩᱞ ᱞᱩᱠᱤᱝ᱾ ᱟᱨ ᱫᱟᱜ ᱠᱟᱛᱷᱟ ᱠᱤᱱ ᱞᱟᱹᱭ ᱥᱚᱫᱚᱨ ᱠᱟᱜᱼᱟ, ᱟᱥᱟᱢ ᱥᱮᱫ ᱫᱚ ᱫᱚᱢᱮ ᱡᱳᱨᱮ ᱫᱟᱜᱮᱜᱼᱟ, ᱟᱞᱮ ᱥᱮᱫ ᱢᱟ ᱟᱹᱰᱤ ᱫᱩᱠ ᱵᱤᱯᱚᱫ ᱠᱟᱛᱷᱟ᱾ ᱚᱱᱮ ᱚᱱᱠᱟ ᱵᱷᱤᱰᱤᱭᱳ ᱠᱚᱞᱤᱧ ᱵᱮᱱᱟᱣᱮᱫᱼᱟ, ᱫᱟᱜ ᱜᱮ ᱵᱟᱹᱱᱩᱜᱼᱟ᱾ ᱟᱪᱪᱷᱟ, ᱩᱢᱮᱥ ᱢᱟᱹᱡᱷᱤ, ᱥᱟᱹᱜᱩᱱ ᱥᱮᱛᱟᱜ, ᱡᱚᱦᱟᱨ ᱜᱮ ᱵᱟᱦᱟᱫᱩᱨ ᱫᱟᱫᱟ ᱦᱤᱞᱤ, ᱟᱹᱰᱤ ᱪᱮᱦᱨᱟ ᱜᱮ ᱵᱩᱡᱷᱟᱹᱜ ᱠᱟᱱᱟ ᱠᱟᱨᱴᱩᱱ ᱵᱷᱤᱰᱤᱭᱳ ᱧᱮᱞᱛᱮ, ᱠᱟᱨᱴᱩᱱ ᱛᱮᱞᱟ ᱟᱹᱰᱤ ᱱᱟᱯᱟᱭ ᱜᱮ᱾ ᱟᱪᱪᱷᱟ, ᱟᱪᱪᱷᱟ, ᱱᱩᱠᱤᱱ ᱫᱚ ᱠᱟᱨᱴᱩᱱ ᱞᱚᱵᱷᱚᱨ ᱠᱟᱱᱟ ᱠᱤᱱ᱾ ᱛᱚ ᱠᱟᱨᱴᱩᱱ ᱵᱷᱤᱰᱤᱭᱳ ᱱᱮᱛᱟᱨ ᱢᱟ ᱦᱟᱸᱜ ᱰᱮᱞᱤ ᱜᱮ ᱦᱤᱡᱩᱜ ᱠᱟᱱᱟ, ᱠᱟᱨᱴᱩᱱ ᱵᱷᱤᱰᱤᱭᱳ ᱧᱮᱞ ᱛᱟᱵᱚᱱ ᱯᱮ᱾ ᱠᱟᱨᱴᱩᱱ ᱵᱷᱤᱰᱤᱭᱳ, ᱠᱚᱝᱠᱟ ᱠᱩᱠᱞᱤ ᱦᱚᱸ ᱟᱹᱜᱩ ᱦᱩᱭᱩᱜ ᱠᱟᱱᱟ, ᱚᱱᱟ ᱥᱟᱞᱟᱜ ᱛᱮ ᱥᱴᱳᱨᱤ ᱨᱮᱭᱟᱜ ᱦᱚᱸ ᱠᱤᱪᱷᱩ ᱜᱟᱱ ᱟᱹᱜᱩ ᱦᱩᱭᱩᱜ ᱠᱟᱱᱟ᱾ ᱟᱨ ᱠᱟᱨᱴᱩᱱ ᱥᱚᱱᱰᱮ ᱛᱮᱞᱟ ᱦᱟᱱᱟ ᱥᱚᱱᱰᱮ ᱦᱤᱞᱳᱜ ᱟᱹᱜᱩ ᱦᱩᱭ ᱞᱮᱱᱟ᱾ ᱧᱮᱞ ᱦᱩᱭᱩᱜᱼᱟ ᱦᱟᱸᱜ, ᱱᱤᱭᱟᱹ ᱥᱚᱱᱰᱮ ᱦᱟᱸᱜ ᱡᱩᱫᱤ ᱦᱟᱸᱜ ᱜᱟᱱᱚᱜ ᱠᱷᱟᱱ ᱚᱠᱛᱚ ᱠᱚ, ᱛᱚᱵᱮ ᱚᱱᱟ ᱦᱚᱸ ᱟᱹᱜᱩ ᱦᱩᱭᱩᱜᱼᱟ, ᱪᱮᱥᱴᱟ ᱦᱩᱭᱩᱜ ᱠᱟᱱ ᱜᱮᱭᱟ ᱦᱟᱸᱜ᱾ ᱦᱮᱸ᱾ ᱢᱮᱱᱠᱷᱟᱱ ᱱᱚᱣᱟ ᱡᱮ ᱚᱠᱟ BS entertainment ᱨᱮ, ᱱᱚᱣᱟ ᱫᱚ ᱦᱟᱸᱜ ᱠᱚᱱᱯᱷᱟᱨᱢ ᱜᱮᱭᱟ, ᱚᱱᱟ ᱫᱚ ᱠᱚᱱᱯᱷᱟᱨᱢ ᱵᱟᱹᱱᱩᱜᱼᱟ᱾ ᱟᱪᱪᱷᱟ, ᱠᱷᱩᱥᱤ ᱞᱟᱭᱤᱯᱷᱥᱴᱟᱭᱤᱞ, ᱱᱩᱠᱤᱱ ᱦᱟᱸᱜ ᱠᱷᱟᱹᱞᱤ ᱱᱚᱝᱠᱟᱱᱟᱜ ᱪᱤᱠᱷᱱᱟᱹ ᱠᱤᱱ ᱮᱢ ᱠᱟᱜᱼᱟ, ᱢᱟᱱᱮ ᱟᱹᱰᱤ ᱨᱟᱹᱥᱠᱟᱹ, ᱟᱹᱰᱤ ᱟᱹᱰᱤ ᱥᱟᱨᱦᱟᱣ, thank you. ᱟᱨ ᱢᱳᱦᱚᱱ ᱴᱩᱰᱩ ᱚᱯᱷᱤᱥᱤᱭᱟᱞ, ᱟᱞᱮ ᱥᱮᱫ ᱦᱚᱸ ᱵᱟᱭ ᱫᱟᱜ ᱜᱮᱜᱼᱟᱭ ᱵᱟᱦᱟᱫᱩᱨ ᱫᱟᱫᱟ, ᱯᱷᱨᱚᱢ ᱪᱟᱱᱫᱤ ᱠᱷᱟᱢᱚᱱ, ᱪᱚᱱᱰᱤ ᱠᱷᱚᱢᱚᱱ᱾ ᱟᱪᱪᱷᱟ, ᱟᱪᱪᱷᱟ, ᱚᱱᱛᱮ ᱨᱮᱦᱚᱸ ᱵᱟᱭ ᱫᱟᱜᱮᱜᱼᱟ᱾ ᱟᱹᱰᱤ ᱫᱩᱠ ᱠᱟᱛᱷᱟ ᱱᱩᱠᱤᱱ ᱦᱚᱸᱠᱤᱱ ᱞᱟᱹᱭ ᱥᱚᱫᱚᱨ ᱠᱮᱜᱼᱟ᱾ ᱪᱮᱫ ᱵᱚᱱ ᱞᱟᱹᱭᱟ, ᱵᱟᱭ ᱫᱟᱜᱮᱜᱼᱟ᱾ ᱱᱚᱜᱼᱚᱭ ᱚᱠᱟ ᱠᱚᱨᱮ ᱛᱟᱨᱮ ᱫᱟᱜᱮᱜᱼᱟ, ᱚᱠᱟ ᱠᱚᱨᱮ ᱟᱞᱮ ᱠᱷᱚᱡ 5 ᱠᱤᱞᱳᱢᱤᱴᱟᱨ ᱰᱤᱥᱴᱮᱱᱥ ᱨᱮ ᱚᱸᱰᱮ ᱫᱚᱭ ᱫᱟᱜ ᱠᱟᱜᱼᱟᱭ, ᱡᱚᱵ ᱡᱚᱵ ᱠᱟᱜᱼᱟᱭ, ᱯᱩᱨᱟᱹ ᱪᱟᱥᱮᱜᱼᱟ ᱠᱚ, ᱢᱮᱱᱠᱷᱟᱱ ᱟᱞᱮ ᱫᱚ ᱵᱟᱹᱱᱩᱜ ᱛᱟᱞᱮ᱾ ᱵᱟᱹᱱᱩᱜ ᱛᱟᱞᱮ᱾ ᱟᱹᱰᱤ ᱫᱩᱠ᱾ ᱟᱫᱚ ᱢᱟᱫᱷᱚ ᱦᱟᱸᱥᱫᱟ, ᱵᱮᱥ ᱫᱟᱫᱟ, ᱵᱷᱤᱰᱤᱭᱳ ᱨᱮ ᱟᱢ ᱫᱟᱫᱟ ᱴᱩᱠ ᱟᱹᱜᱩ ᱠᱚᱢ ᱢᱮ ᱫᱟᱭᱟ ᱠᱟᱛᱮ, ᱟᱢ ᱫᱟᱫᱟ ᱠᱟᱛᱮ ᱤᱧ ᱜᱮ ᱢᱟᱫᱷᱚ ᱦᱟᱸᱥᱫᱟ᱾ ᱟᱢ ᱫᱟᱫᱟ ᱴᱩᱠ ᱟᱹᱜᱩ ᱠᱚᱢ ᱢᱮ ᱫᱟᱭᱟ ᱠᱟᱛᱮ, ᱟᱢ ᱜᱮ ᱢᱟᱫᱷᱚ ᱦᱟᱸᱥᱫᱟ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ ᱢᱟᱫᱷᱚ ᱦᱟᱸᱥᱫᱟ ᱛᱤᱠᱤᱱ᱾ ᱟᱪᱪᱷᱟ, ᱡᱚᱫᱩ ᱢᱩᱨᱢᱩ, ᱟᱹᱰᱤ ᱱᱟᱯᱟᱭ ᱵᱷᱤᱰᱤᱭᱳ ᱫᱟᱫᱟ᱾ ᱫᱟᱫᱟ, ᱵᱤᱴᱤᱭᱟᱜ ᱧᱩᱛᱩᱢ ᱢᱟ ᱵᱟᱹᱵᱤᱱ ᱞᱟᱹᱭ ᱞᱮᱫ ᱫᱚ, ᱵᱤᱴᱤ ᱫᱚ ᱪᱮᱫ ᱵᱤᱱ ᱧᱩᱛᱩᱢ ᱟᱠᱟᱫᱮᱭᱟ? ᱵᱤᱴᱤ ᱫᱚ ᱟᱹᱞᱤᱧᱟᱜ ᱧᱩᱛᱩᱢ ᱠᱷᱚᱡ ᱜᱮ ᱵᱮᱱᱟᱣ ᱟᱠᱟᱱᱟ ᱟᱡᱟᱜ ᱧᱩᱛᱩᱢ ᱫᱚ᱾ ᱟᱫᱚ ᱦᱟᱸᱜ ᱚᱱᱠᱟ ᱟᱵᱚᱣᱟᱜ ᱠᱟᱞᱪᱟᱨ ᱞᱮᱠᱟᱛᱮ ᱜᱚᱲᱚᱢ ᱵᱩᱰᱷᱤᱭᱟᱜ ᱧᱩᱛᱩᱢ ᱡᱟᱦᱟᱸ ᱦᱟᱸᱜ, ᱟᱹᱞᱤᱧᱤᱡ ᱟᱭᱳ, ᱩᱱᱠᱤᱱᱟᱜ ᱧᱩᱛᱩᱢ ᱦᱤᱥᱟᱹᱵ ᱛᱮ ᱦᱟᱸᱜ ᱢᱤᱫᱴᱟᱝ ᱦᱚᱦᱚ ᱞᱮᱠᱟ ᱧᱩᱛᱩᱢ ᱫᱚ ᱫᱚᱦᱚ ᱟᱠᱟᱱᱟ᱾ ᱟᱨ ᱢᱤᱫᱴᱟᱝ ᱚᱠᱟ ᱦᱟᱸᱜ ᱢᱤᱫᱴᱟᱝ ᱚᱞ ᱦᱩᱭᱩᱜ ᱠᱟᱱᱟ, ᱚᱱᱟ ᱫᱚ ᱦᱟᱸᱜ ᱢᱤᱫᱴᱟᱝ ᱫᱚᱦᱚ ᱟᱠᱟᱱᱟ, ᱚᱠᱟ ᱡᱮ ᱵᱟᱦᱟᱫᱩᱨ ᱠᱷᱚᱡ ᱵᱟᱦᱟ, ᱟᱨ ᱨᱟᱱᱚ ᱠᱷᱚᱡ ᱫᱚ ᱦᱟᱸᱜ ᱨᱟᱹᱱᱤ ᱟᱠᱟᱱᱟ᱾ ᱚᱱᱟ ᱠᱚᱫᱚ ᱵᱟᱦᱟ ᱨᱟᱹᱱᱤ, ᱵᱟᱦᱟ ᱨᱟᱹᱱᱤ ᱥᱚᱨᱮᱱ, ᱚᱱᱮ ᱚᱱᱟ ᱦᱟᱸᱜ ᱧᱩᱛᱩᱢ ᱮᱢ ᱟᱠᱟᱱᱟ᱾ ᱟᱪᱪᱷᱟ, ᱱᱟᱭᱤᱥ ᱵᱷᱤᱰᱤᱭᱳ ᱫᱟᱫᱟ, ᱨᱟᱦᱩᱞ ᱢᱟᱱᱰᱤ ᱛᱟᱹᱠᱤᱱ ᱠᱤᱱ ᱞᱟᱹᱭ ᱥᱚᱫᱚᱨ ᱠᱮᱫᱼᱟ᱾ ᱟᱹᱰᱤ ᱟᱹᱰᱤ ᱥᱟᱨᱦᱟᱣ᱾ ᱟᱥᱤᱠ ᱦᱟᱸᱥᱫᱟ ᱱᱚᱰᱮ ᱠᱤᱱ ᱞᱟᱹᱭ ᱠᱮᱫᱼᱟ, ᱫᱟᱫᱟ ᱟᱹᱰᱤ ᱥᱟᱨᱦᱟᱣ, ᱥᱟᱱᱛᱟᱲ ᱠᱟᱞᱪᱟᱨ ᱵᱟᱨᱮᱛᱮ ᱠᱚᱢᱮᱰᱤ ᱵᱷᱤᱰᱤᱭᱳ ᱟᱹᱜᱩᱭ ᱵᱤᱱ ᱯᱞᱤᱡᱽ ᱫᱟᱭᱟ ᱠᱟᱛᱮ᱾ ᱟᱪᱪᱷᱟ, ᱱᱩᱠᱩ ᱥᱟᱱᱛᱟᱲ ᱠᱟᱞᱪᱟᱨ ᱵᱟᱨᱮᱛᱮ ᱠᱚᱢᱮᱰᱤ ᱵᱷᱤᱰᱤᱭᱳ ᱟᱹᱜᱩ ᱠᱟᱛᱷᱟ ᱠᱤᱱ ᱞᱟᱹᱭ ᱥᱚᱫᱚᱨᱟ, ᱠᱟᱞᱪᱟᱨ ᱤᱫᱤ ᱠᱟᱛᱮ, ᱟᱵᱚᱣᱟᱜ ᱠᱟᱞᱪᱟᱨ ᱤᱫᱤ ᱠᱟᱛᱮ᱾ ᱴᱷᱤᱠ ᱜᱮᱭᱟ, ᱚᱱᱠᱟᱱᱟᱜ ᱦᱚᱸ ᱟᱹᱜᱩ ᱦᱩᱭᱩᱜ ᱠᱟᱱ ᱜᱮᱭᱟ, ᱡᱚᱛᱚ ᱨᱚᱠᱚᱢᱟᱜ ᱜᱮ ᱟᱹᱜᱩ ᱦᱩᱭᱩᱜ ᱠᱟᱱᱟ, ᱛᱤᱱ ᱵᱮᱲᱟ ᱚᱠᱟ ᱚᱠᱛᱚ ᱚᱠᱟ ᱞᱮᱠᱟᱱᱟᱜ ᱯᱟᱲᱟᱜ ᱠᱟᱱᱟ᱾ ᱟᱪᱪᱷᱟ, ᱥᱩᱱᱤᱛᱟ ᱦᱮᱢᱵᱨᱚᱢ, ᱱᱟᱭᱤᱥ ᱪᱩᱰᱤ, ᱱᱟᱭᱤᱥ ᱪᱩᱰᱤ, ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ᱾ ᱥᱟᱨᱦᱟᱣ᱾ ᱨᱩᱭᱦᱟ ᱢᱟᱨᱰᱤ, ᱵᱮᱥ ᱫᱟᱫᱟ, ᱥᱚᱱᱰᱮ ᱛᱮᱞᱟ ᱟᱹᱰᱤ ᱱᱟᱯᱟᱭ, ᱟᱹᱰᱤ ᱱᱟᱯᱟᱭ ᱠᱟᱛᱷᱟ ᱠᱤᱱ ᱞᱟᱹᱭ ᱠᱮᱫᱟ᱾ ᱥᱟᱨᱦᱟᱣ᱾ ᱥᱤᱵ ᱥᱚᱝᱠᱚᱨ ᱦᱮᱢᱵᱨᱚᱢ, ᱟᱹᱰᱤ ᱟᱹᱰᱤ ᱥᱟᱨᱦᱟᱣ ᱵᱟᱦᱟᱫᱩᱨ ᱫᱟ ᱟᱨ ᱦᱤᱞᱤ᱾ ᱢᱟ ᱛᱚᱵᱮ ᱥᱟᱨᱦᱟᱣ ᱜᱮ ᱟᱹᱞᱤᱧ ᱯᱟᱦᱴᱟ ᱠᱷᱚᱱ᱾ ᱞᱚᱠᱷᱢᱚᱬ ᱚᱯᱷᱤᱥᱤᱭᱟᱞ, ᱵᱮᱥ ᱫᱟ, ᱟᱹᱞᱤᱧ ᱵᱟᱝᱨᱤ ᱯᱩᱥᱤ ᱢᱟᱹᱡᱷᱤ ᱜᱟᱶ ᱠᱷᱚᱱ᱾ ᱟᱪᱪᱷᱟ, ᱥᱟᱹᱰᱩᱭ ᱠᱩᱲᱤ ᱠᱚ ᱥᱟᱥᱛᱟᱜ ᱠᱟᱱ, ᱵᱟᱹᱦᱩ ᱠᱩᱲᱤ ᱠᱚ ᱱᱟᱜ ᱢᱟᱞᱠᱟᱜ ᱠᱟᱱ, ᱠᱚᱢᱮᱰᱤ ᱵᱮᱱᱟᱣ ᱵᱤᱱ ᱥᱮ, ᱱᱚᱝᱠᱟᱱᱟᱜ ᱢᱟ ᱵᱮᱱᱟᱣ ᱵᱟᱲᱟ ᱦᱩᱭ ᱟᱠᱟᱱᱟ᱾ ᱡᱩᱫᱤ ᱵᱤᱱ ᱞᱟᱹᱭᱮᱜᱼᱟ ᱠᱟᱹᱴᱤᱡ ᱠᱚᱱᱵᱷᱟᱨᱴ ᱦᱟᱱᱛᱮ ᱱᱟᱛᱮ ᱵᱟᱲᱟ ᱠᱟᱛᱮᱫ ᱦᱟᱸᱜ ᱵᱮᱱᱟᱣ ᱦᱩᱭᱩᱜᱼᱟ, ᱧᱮᱞᱟᱵᱚᱱ ᱢᱤᱫᱴᱟᱝ ᱵᱷᱟᱹᱜᱤ ᱧᱚᱜ ᱴᱟᱭᱴᱮᱞ ᱮᱢ ᱠᱟᱛᱮᱫ, ᱴᱷᱤᱠ ᱜᱮᱭᱟ, ᱧᱮᱞᱟᱵᱚᱱ᱾ ᱦᱮᱢᱵᱨᱚᱢ ᱠᱚᱲᱟ ᱚᱯᱷᱤᱥᱤᱭᱟᱞ, ᱥᱟᱹᱫᱷᱩ ᱫᱟᱫᱟ ᱫᱚ ᱯᱷᱩᱴᱵᱚᱞ ᱥᱴᱟᱨ ᱯᱞᱮᱭᱟᱨ ᱠᱟᱱᱟ᱾ ᱚᱱᱟ ᱢᱟ ᱦᱟᱸᱜ ᱞᱤᱧ ᱴᱷᱤᱠ, ᱯᱷᱩᱴᱵᱚᱞ ᱠᱟᱛᱷᱟ ᱡᱚᱠᱷᱚᱱ ᱦᱟᱸᱜ ᱠᱤᱱ ᱞᱟᱹᱭ ᱥᱚᱫᱚᱨ ᱞᱮᱜᱼᱟ ᱦᱟᱱᱟ ᱫᱷᱟᱣ ᱠᱚᱢᱮᱱᱴ ᱨᱮ, ᱟᱫᱚ ᱟᱹᱞᱤᱧ ᱢᱟ ᱦᱟᱸᱜ ᱵᱟᱹᱞᱤᱧ ᱴᱷᱤᱠ ᱟᱠᱟᱫᱮᱭᱟ᱾ ᱟᱫᱚ ᱦᱟᱸᱜ ᱞᱤᱧ ᱵᱷᱟᱹᱵᱤᱭᱮᱫ ᱛᱟᱦᱮᱸᱫ ᱜᱮᱭᱟ ᱯᱷᱩᱴᱵᱚᱞ ᱯᱞᱮᱭᱟᱨ, ᱵᱷᱟᱹᱜᱤ ᱯᱞᱮᱭᱟᱨ ᱮ ᱦᱩᱭ ᱠᱚᱜᱼᱟᱭ, ᱥᱟᱹᱫᱷᱩ ᱫᱟᱫᱟ ᱯᱷᱩᱴᱵᱚᱞ ᱯᱞᱮᱭᱟᱨ ᱥᱴᱟᱨ ᱠᱟᱱᱟᱭ, ᱢᱮᱱᱠᱷᱟᱱ ᱟᱹᱞᱤᱧ ᱫᱚ ᱱᱤᱛᱚᱜ ᱫᱷᱟᱹᱵᱤᱡ ᱦᱟᱸᱜ ᱵᱟᱹᱞᱤᱧ ᱵᱟᱲᱟᱭᱟ, ᱩᱱᱤ ᱵᱤᱥᱚᱭ ᱛᱮ ᱥᱟᱨᱪ ᱦᱚᱸ ᱵᱟᱹᱞᱤᱧ ᱥᱟᱨᱪ ᱠᱟᱜᱼᱟ, ᱚᱱᱠᱟ ᱞᱟᱹᱠᱛᱤ ᱵᱟᱝ ᱯᱟᱲᱟᱣ ᱟᱠᱟᱱᱟ᱾ ᱟᱫᱚ ᱡᱚᱠᱷᱚᱱ ᱯᱮ ᱠᱚᱢᱮᱱᱴ ᱠᱟᱜᱼᱟ, ᱚᱸᱰᱮ ᱠᱷᱚᱡ ᱜᱮ ᱦᱟᱸᱜ ᱵᱟᱲᱟᱭᱚᱜ ᱠᱟᱱᱟ ᱯᱷᱩᱴᱵᱚᱞ ᱥᱴᱟᱨ ᱠᱟᱱᱟᱭ ᱯᱟᱞᱮ᱾ ᱟᱪᱪᱷᱟ, ᱯᱤᱝᱜᱩᱣᱟ, ᱱᱟᱭᱤᱥ ᱫᱟᱫᱟ, ᱱᱟᱭᱤᱥ᱾ ᱟᱹᱰᱤ ᱟᱹᱰᱤ ᱥᱟᱨᱦᱟᱣ᱾ ᱥᱟᱠᱤᱞᱟ ᱥᱚᱨᱮᱱ, thank you ᱵᱟᱦᱫᱩᱨ ᱫᱟ ᱟᱨ ᱦᱤᱞᱤ, ᱟᱹᱰᱤ ᱟᱹᱰᱤ ᱥᱟᱨᱦᱟᱣ ᱟᱹᱵᱤᱱᱟᱜ ᱟᱹᱛᱩ ᱞᱟᱹᱭ ᱠᱷᱟᱹᱛᱤᱨ᱾ ᱟᱪᱪᱷᱟ, ᱟᱹᱛᱩ ᱞᱟᱹᱭ ᱠᱷᱟᱹᱛᱤᱨ ᱱᱩᱠᱤᱱ ᱫᱚ ᱨᱟᱹᱥᱠᱟᱹ ᱠᱤᱱ ᱵᱩᱡᱷᱟᱹᱣ ᱠᱟᱜᱼᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱟᱹᱞᱤᱧ ᱯᱟᱦᱴᱟ᱾ ᱵᱟᱦᱫᱩᱨ ᱫᱟ, ᱟᱯᱮᱭᱟᱜ ᱠᱚᱢᱮᱰᱤ ᱧᱮᱞᱛᱮ ᱟᱹᱰᱤ ᱢᱚᱡᱽ ᱞᱤᱧ ᱵᱩᱡᱷᱟᱹᱣ ᱠᱮᱫᱟ᱾ ᱟᱞᱮ ᱦᱚᱸᱯᱮ ᱢᱮᱥᱟ ᱞᱮᱭᱟ ᱥᱮ ᱵᱟᱝᱟ? ᱟᱞᱮᱭᱟᱜ ᱠᱚᱢᱮᱰᱤ ᱟᱨ ᱥᱟᱱᱟᱭᱮᱫ ᱞᱮᱭᱟ᱾ All video very nice video. ᱥᱟᱠᱤᱞᱟ ᱥᱚᱨᱮᱱ ᱛᱟᱹᱠᱤᱱ ᱱᱚᱣᱟ ᱠᱚᱢᱮᱰᱤ ᱨᱮ ᱢᱮᱥᱟᱜ ᱥᱟᱱᱟ ᱠᱟᱛᱷᱟ ᱠᱤᱱ ᱦᱟᱸᱜ ᱠᱤᱱ ᱞᱟᱹᱭ ᱥᱚᱫᱚᱨ ᱠᱟᱜᱼᱟ᱾ ᱡᱮ ᱟᱫᱚ ᱥᱟᱠᱤᱞᱟ ᱥᱚᱨᱮᱱ ᱜᱚᱢᱠᱮ, ᱟᱫᱚ ᱦᱟᱸᱜ ᱟᱹᱛᱩ ᱫᱤᱥᱚᱢ ᱠᱚᱫᱚ ᱦᱟᱸᱜ ᱚᱠᱟ ᱥᱮᱫ ᱨᱮ, ᱚᱱᱟ ᱢᱟ ᱦᱟᱸᱜ ᱵᱟᱵᱚᱱ ᱵᱟᱲᱟᱭ ᱜᱚᱫ ᱠᱟᱜᱼᱟ᱾ ᱟᱫᱚ ᱦᱟᱸᱜ ᱟᱹᱛᱩ ᱫᱤᱥᱚᱢ ᱠᱚ ᱥᱩᱨ ᱠᱚᱨᱮ ᱠᱷᱟᱱ ᱢᱟ ᱥᱚᱸᱜᱮ ᱜᱮᱵᱚᱱ ᱥᱮᱴᱮᱨ ᱫᱟᱲᱮᱭᱟᱜᱼᱟ, ᱟᱨ ᱥᱟᱺᱜᱤᱧ ᱠᱷᱟᱱ ᱢᱟ ᱥᱮᱴᱮᱨᱚᱜ ᱢᱩᱥᱠᱤᱞᱚᱜᱼᱟ᱾ ᱟᱫᱚ ᱡᱟᱦᱟᱸ ᱛᱤᱱᱟᱹᱜ ᱞᱚᱜᱚᱱ ᱵᱤᱱ ᱥᱮᱴᱮᱨᱚᱜᱼᱟ, ᱚᱱᱟ ᱫᱚ ᱟᱹᱵᱤᱱ ᱵᱤᱱ ᱵᱟᱲᱟᱭᱟ, ᱩᱱ ᱞᱚᱜᱚᱱ ᱵᱚᱱ ᱠᱚᱨᱟᱣ ᱫᱟᱲᱮᱭᱟᱜᱼᱟ, ᱮᱴᱠᱮᱴᱚᱬᱮ ᱫᱚ ᱪᱮᱫ ᱦᱚᱸ ᱵᱟᱹᱱᱩᱜᱼᱟ᱾ ᱟᱫᱚ ᱠᱟᱹᱴᱤᱡ ᱯᱷᱳᱱ ᱯᱷᱟᱱ ᱠᱟᱛᱮ, ᱠᱚᱱᱴᱟᱠᱴ ᱵᱟᱲᱟ ᱠᱟᱛᱮ ᱦᱮᱡ ᱞᱮᱱᱠᱷᱟᱱ ᱫᱚ ᱱᱟᱯᱟᱭᱚᱜᱼᱟ, ᱚᱲᱟᱜ ᱠᱚᱨᱮ ᱞᱮ ᱛᱟᱦᱮᱱᱟ ᱵᱟᱞᱮ ᱛᱟᱦᱮᱱᱟ ᱛᱤᱱ ᱚᱠᱛᱚ᱾ ᱟᱪᱪᱷᱟ, RL official, ᱱᱚᱰᱮ ᱟᱹᱰᱤ ᱱᱟᱯᱟᱭ ᱥᱚᱱᱰᱮ ᱛᱟᱞᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱥᱩᱯᱟᱹᱭ ᱵᱟᱹᱵᱩ ᱚᱯᱷᱤᱥᱤᱭᱟᱞ, ᱵᱟᱦᱟᱫᱩᱨ ᱫᱟ ᱟᱨ ᱦᱤᱞᱤ, ᱡᱚᱦᱟᱨ ᱜᱮ, ᱡᱚᱦᱟᱨ ᱜᱮ᱾ ᱢᱳᱦᱚᱱ ᱴᱩᱰᱩ, ᱟᱹᱰᱤ ᱱᱟᱯᱟᱭ ᱥᱚᱱᱰᱮ ᱛᱟᱞᱟ᱾ ᱟᱪᱪᱷᱟ, ᱨᱟᱦᱩᱞ ᱴᱩᱰᱩ ᱫᱟᱫᱟ, ᱱᱟᱭᱤᱥ ᱜᱮ, ᱱᱟᱭᱤᱥ ᱜᱮ᱾ ᱥᱤᱝᱨᱟᱹᱭ ᱢᱩᱨᱢᱩ, ᱟᱹᱰᱤ ᱱᱟᱯᱟᱭ ᱥᱚᱱᱰᱮ ᱛᱟᱞᱟ, ᱳᱭᱮᱥᱴ ᱵᱮᱝᱜᱚᱞ ᱡᱷᱟᱲᱜᱨᱟᱢ ᱠᱷᱚᱱ ᱠᱤᱱ ᱞᱟᱹᱭᱮᱜᱼᱟ᱾ ᱠᱚᱢᱮᱰᱤ ᱵᱮᱱᱟᱣ ᱵᱤᱱ ᱥᱮ᱾ ᱚᱦᱟᱭ ᱵᱟᱪᱷᱟ ᱨᱮ ᱞᱟᱹᱭᱟᱹᱧ ᱚᱠᱟᱨᱮ᱾ ᱟᱪᱪᱷᱟ, ᱱᱚᱣᱟ ᱠᱚᱫᱚ ᱡᱟᱛᱨᱟ ᱛᱟᱦᱮᱸ ᱠᱟᱱᱟ, ᱱᱚᱣᱟ ᱠᱚᱫᱚ ᱞᱤᱧ ᱟᱸᱡᱚᱢ ᱵᱟᱲᱟ ᱠᱟᱜᱼᱟ, ᱡᱟᱛᱨᱟ ᱛᱟᱦᱮᱸ ᱠᱟᱱᱟ᱾ ᱪᱮᱫ ᱯᱟᱹᱴᱤ ᱚᱱᱟ ᱫᱚ ᱦᱟᱸᱜ ᱵᱟᱹᱞᱤᱧ ᱩᱭᱦᱟᱹᱨᱮᱜᱼᱟ᱾ ᱚᱦᱟᱭ ᱵᱟᱪᱷᱟ ᱨᱮ ᱞᱟᱹᱭᱟᱹᱧ ᱚᱠᱟᱨᱮ᱾ ᱟᱹᱰᱤ ᱟᱹᱰᱤ ᱥᱟᱨᱦᱟᱣ, ᱟᱹᱰᱤ ᱵᱮᱥ ᱠᱟᱛᱷᱟ ᱵᱤᱱ ᱞᱟᱹᱭ ᱥᱚᱫᱚᱨ ᱠᱮᱜᱼᱟ᱾ ᱤᱭᱩᱡᱟᱨ, ᱱᱩᱠᱤᱱ ᱠᱤᱱ ᱞᱟᱹᱭ ᱥᱚᱫᱚᱨ ᱠᱟᱜᱼᱟ, ᱟᱹᱰᱤ ᱱᱟᱯᱟᱭ ᱥᱚᱱᱰᱮ ᱛᱟᱞᱟ ᱵᱟᱦᱟᱫᱩᱨ ᱵᱚᱭᱦᱟ, ᱟᱹᱰᱤ ᱟᱹᱰᱤ ᱥᱟᱨᱦᱟᱣ᱾ ᱨᱟᱢ ᱦᱟᱸᱥᱫᱟ, ᱡᱚᱦᱟᱨ ᱜᱮ ᱫᱟᱫᱟ᱾ ᱡᱚᱦᱟᱨ ᱜᱮ᱾ ᱡᱚᱦᱟᱨ ᱜᱮ᱾ ᱛᱚᱯᱚᱱ ᱵᱟᱥᱠᱮ, ᱵᱟᱦᱟᱫᱩᱨ ᱫᱟ, ᱦᱤᱞᱤ ᱛᱤᱠᱤᱱ ᱫᱚ ᱛᱤᱱᱟᱹᱜ ᱵᱚᱭᱦᱟ ᱟᱨ ᱥᱟᱸᱜᱟᱛ ᱠᱚᱫᱚ ᱢᱮᱱᱟᱜ ᱠᱚᱣᱟ ᱥᱮ ᱵᱟᱝ? ᱛᱤᱱᱟᱹᱜ ᱵᱚᱭᱦᱟ ᱟᱨ ᱥᱟᱸᱜᱟᱛ ᱠᱚᱫᱚ ᱢᱮᱱᱟᱜ ᱠᱚᱣᱟ ᱥᱮ? ᱵᱚᱭᱦᱟ ᱢᱟ ᱦᱟᱸᱜ ᱞᱟᱹᱭ ᱞᱮᱠᱷᱟᱱ ᱢᱟ ᱠᱩᱲᱤ ᱵᱚᱭᱦᱟ, ᱠᱚᱲᱟ ᱵᱚᱭᱦᱟ ᱢᱮᱥᱟᱛᱮ ᱴᱳᱴᱟᱞ ᱠᱚ ᱯᱩᱱ ᱦᱚᱲᱟ᱾ ᱯᱩᱱ ᱦᱚᱲ ᱦᱟᱸᱜ ᱵᱷᱤᱛᱤᱨ ᱠᱷᱚᱱ ᱦᱟᱸᱜ ᱠᱩᱲᱤ ᱵᱚᱭᱦᱟ ᱯᱮ ᱦᱚᱲ, ᱠᱚᱲᱟ ᱵᱚᱭᱦᱟ ᱢᱤᱫ ᱦᱚᱲ᱾ ᱢᱤᱫ ᱦᱚᱲ᱾ ᱟᱫᱚ ᱱᱩᱠᱤᱱ ᱫᱚ ᱯᱩᱨᱟᱹ ᱦᱩᱰᱤᱧ ᱩᱛᱟᱹᱨ᱾ ᱱᱚᱰᱮ ᱦᱟᱸᱜ ᱠᱤᱱ ᱞᱟᱹᱭ ᱥᱚᱫᱚᱨ ᱠᱮᱜᱼᱟ, ᱚᱠᱚᱭ ᱛᱟᱹᱠᱤᱱ ᱱᱩᱠᱤᱱ ᱫᱚ ᱦᱟᱸᱜ ᱞᱚᱥᱚ ᱴᱩᱰᱩ ᱠᱟᱱᱟ ᱠᱤᱱ᱾ ᱡᱚᱦᱟᱨ ᱜᱮ ᱵᱮᱥ ᱫᱟᱫᱟ, ᱟᱨ ᱦᱤᱞᱤ ᱟᱹᱰᱤ ᱱᱟᱯᱟᱭ ᱜᱮ ᱫᱟᱫᱟ, ᱟᱹᱰᱤ ᱟᱹᱰᱤ ᱥᱟᱨᱦᱟᱣ᱾ ᱟᱨ ᱥᱳᱢᱵᱟᱨᱤ ᱴᱩᱰᱩ ᱱᱚᱰᱮ, ᱫᱟᱫᱟ ᱟᱭᱳ ᱢᱤᱫ ᱫᱤᱱ ᱫᱮᱠᱷᱟᱣ ᱵᱤᱱ ᱥᱮ, ᱫᱮᱠᱷᱟᱣ ᱠᱟᱫᱮᱭᱟᱞᱤᱧ᱾ ᱮᱴᱠᱮᱴᱚᱬᱮ ᱫᱮᱠᱷᱟᱣ ᱠᱟᱫᱮᱭᱟ, ᱦᱮᱸ, ᱥᱟᱹᱨᱤ ᱞᱤᱧ ᱞᱟᱹᱭᱮᱜᱼᱟ, ᱵᱷᱤᱰᱤᱭᱳ ᱥᱟᱨᱪ ᱵᱤᱱ, ᱢᱟᱱᱮ ᱱᱚᱣᱟ BS entertainment ᱨᱮ ᱟᱭᱳᱣᱟᱜ ᱵᱷᱤᱰᱤᱭᱳ ᱢᱮᱱᱟᱜ ᱟᱠᱟᱫᱼᱟ, ᱵᱞᱚᱜᱥ ᱵᱷᱤᱰᱤᱭᱳ ᱢᱤᱫ ᱫᱷᱟᱣ ᱞᱤᱧ ᱟᱹᱜᱩ ᱞᱮᱫᱮᱭᱟ, ᱟᱭᱳ ᱟᱨ ᱵᱟᱵᱟ ᱚᱱᱠᱟ ᱴᱟᱭᱴᱮᱞ ᱠᱟᱛᱮᱫ ᱟᱹᱜᱩ ᱦᱩᱭ ᱞᱮᱱᱟ, ᱢᱮᱱᱠᱷᱟᱱ ᱵᱟᱹᱵᱤᱱ ᱧᱮᱞ ᱠᱟᱜᱼᱟ, ᱫᱩᱠ ᱵᱩᱡᱷᱟᱹᱜ ᱠᱟᱱᱟ, ᱵᱟᱹᱵᱤᱱ ᱧᱮᱞ ᱠᱟᱜᱼᱟ᱾ ᱟᱨ ᱢᱤᱫ ᱫᱷᱟᱣ ᱟᱹᱜᱩ ᱵᱟᱠᱷᱨᱟ ᱛᱮ ᱟᱨᱦᱚᱸ ᱚᱱᱟ ᱥᱤᱪᱩᱭᱮᱥᱚᱱ ᱠᱨᱤᱭᱮᱴ ᱦᱩᱭᱩᱜᱼᱟ, ᱩᱱᱤ ᱪᱮᱫ ᱮ ᱪᱤᱠᱟᱹᱭᱟ ᱪᱮᱫ ᱵᱟᱝ, ᱩᱱᱤ ᱢᱳᱴᱤᱵᱷᱮᱴ ᱦᱩᱭᱩᱜᱼᱟ, ᱤᱱᱟᱹ ᱯᱚᱨᱮ ᱵᱷᱤᱰᱤᱭᱳ, ᱢᱟᱱᱮ ᱥᱮᱫᱟᱭ ᱦᱚᱲ ᱥᱮ, ᱢᱟᱱᱮ ᱵᱷᱤᱰᱤᱭᱳ ᱠᱮᱢᱮᱨᱟ ᱠᱚ ᱧᱮᱞ ᱛᱮᱠᱚ ᱫᱟᱹᱲᱟ ᱥᱮ, ᱚᱱᱟ ᱠᱷᱟᱹᱛᱤᱨ ᱢᱟᱱᱮ ᱟᱹᱰᱤ ᱢᱩᱥᱠᱤᱞ᱾ ᱚᱠᱚᱭ ᱠᱚ ᱠᱟᱹᱴᱤᱡ ᱛᱟᱞᱟᱝ ᱱᱚᱣᱟ ᱡᱩᱜᱽ ᱥᱟᱞᱟᱜ ᱠᱚ ᱢᱮᱥᱟ ᱟᱠᱟᱱᱟ, ᱩᱱᱠᱩ ᱫᱚᱠᱚ ᱴᱷᱤᱠ ᱜᱮᱭᱟ, ᱩᱱᱠᱩ ᱫᱚᱠᱚ ᱢᱮᱥᱟᱜᱼᱟ᱾ ᱟᱨ ᱠᱟᱹᱴᱤᱡ ᱚᱠᱚᱭ ᱢᱟᱨᱮ ᱡᱩᱜᱽ, ᱢᱟᱨᱮ ᱩᱭᱦᱟᱹᱨ ᱜᱮ ᱢᱮᱱᱟᱜ ᱠᱟᱜ, ᱩᱱᱠᱩ ᱫᱚ ᱠᱮᱢᱮᱨᱟ ᱧᱮᱞ ᱞᱮᱠᱷᱟᱱ ᱜᱮᱠᱚ ᱩᱠᱩᱱᱟ᱾ ᱟᱫᱚ ᱟᱭᱳ ᱛᱟᱹᱠᱤᱱ ᱫᱚ ᱚᱱᱠᱟᱱ ᱠᱤᱱ ᱠᱟᱱᱟ ᱠᱤᱱ, ᱠᱟᱹᱴᱤᱡ ᱛᱟᱞᱟᱝ ᱢᱟᱨᱮ ᱡᱩᱜᱽ ᱨᱮᱱ ᱠᱟᱱᱟ ᱠᱤᱱ᱾ ᱟᱪᱪᱷᱟ, ᱱᱚᱰᱮ ᱦᱟᱸᱜ ᱪᱟᱵᱟᱭᱮᱱᱟ᱾ Total gaming shorts. ᱫᱟᱫᱟ, आपको कैमरामैन कौन है? आपका कैमरामैन कौन है? ᱱᱚᱣᱟ ᱠᱟᱛᱷᱟ ᱠᱤᱱ ᱞᱟᱹᱭ ᱥᱟᱰᱮ᱾ कैमरामैन। हमारा कैमरामैन, कैमरामैन तो कैमरामैन है ना, कैमरामैन है हमारा कैमरामैन, कैमरामैन ही है, मैन ही है। लेकिन एक बात हम बोलने चाहेंगे, तो कैमरामैन बार बार हमारा बदलता रहता है। बदलता रहता है। कभी हम भी कभी कभी कैमरामैन बन जाते हैं। कभी कभी बन जाते हैं। और दूसरा लोग भी आकर बन जाते हैं। हाँ, सब लोग। और एक बार तो ट्राइपॉड भी बन जाता है कैमरामैन। हाँ। ऐसा भी होता है, बड़ा मजाक की बात है। It's a joking. कैसा लगा मेरा मजाक? ᱟᱪᱪᱷᱟ, ᱟᱪᱪᱷᱟ᱾ ᱫᱟᱥᱨᱚᱛᱷᱤ ᱥᱚᱨᱮᱱ, ᱦᱮᱸ? ᱵᱟᱦᱟᱫᱮᱣ ᱫᱟᱫᱟ, ᱵᱤᱴᱤ ᱥᱮᱬᱟ ᱠᱟᱛᱮ ᱥᱩᱴᱤᱝ ᱛᱮᱫᱚ ᱵᱤᱱ ᱟᱹᱜᱩᱭᱟ ᱪᱮ ᱵᱟᱝ? ᱪᱮᱫᱟᱜ ᱵᱟᱝ? ᱱᱤᱦᱟᱹᱛᱤ᱾ ᱱᱤᱛᱟᱜ ᱜᱤᱫᱽᱨᱟᱹ ᱠᱚ ᱱᱤᱛ ᱟᱭᱳ ᱵᱟᱵᱟ ᱥᱩᱴᱤᱝ, ᱱᱤᱛ ᱠᱷᱚᱡ ᱮ ᱥᱩᱴᱤᱝ ᱮᱜᱼᱟᱭ, ᱥᱩᱴᱤᱝ ᱟᱭ, ᱟᱡᱟᱜ ᱥᱩᱴᱤᱝ ᱯᱩᱭᱥᱟᱹ ᱟᱡ ᱮ ᱠᱷᱚᱨᱪᱚᱭᱟᱭ, ᱟᱡ ᱚᱱᱟ ᱯᱩᱭᱥᱟᱹ ᱛᱮ ᱚᱞᱚᱜ ᱟᱭ, ᱟᱹᱞᱤᱧ ᱡᱟᱦᱟᱸ ᱜᱮᱞᱤᱧ ᱫᱚᱦᱚ ᱡᱟᱣᱨᱟᱭᱟ, ᱚᱱᱟ ᱯᱩᱭᱥᱟᱹ ᱛᱮ ᱵᱷᱟᱹᱜᱤ ᱧᱚᱜ ᱮ ᱚᱞᱚᱜ ᱟᱭ᱾ ᱦᱳᱭ᱾ ᱪᱟᱹᱠᱨᱤ ᱵᱟᱹᱠᱨᱤ ᱡᱚᱠᱷᱚᱱ ᱟᱨᱦᱚᱸ ᱯᱩᱭᱥᱟᱹ ᱠᱚ ᱫᱚᱨᱠᱟᱨᱚᱜᱼᱟ᱾ ᱥᱮᱬᱟ ᱦᱚᱪᱚᱭ ᱯᱮ, ᱧᱮᱞ ᱫᱟᱲᱮᱭᱟᱭ ᱯᱮ᱾ ᱵᱟᱥ᱾ ᱟᱫᱚ ᱦᱟᱸᱜ ᱟᱡ ᱮ ᱠᱩᱥᱤᱭᱟᱜᱼᱟᱭ ᱪᱮ ᱵᱟᱝᱟ, ᱟᱡ ᱡᱩᱫᱤ ᱵᱟᱭ ᱜᱟᱱᱟᱭ ᱮᱠᱴᱤᱝ ᱠᱚ, ᱵᱟᱭ ᱠᱩᱥᱤᱭᱟᱜᱼᱟᱭ, ᱦᱮᱸ ᱪᱮ ᱱᱚᱣᱟ ᱪᱮᱫ ᱠᱚᱠᱚ ᱠᱚᱨᱟᱣᱮᱫᱼᱟ, ᱛᱚᱵᱮ ᱫᱚ ᱦᱟᱸᱜ ᱵᱟᱝᱟ, ᱛᱚᱵᱮ ᱫᱚ ᱦᱟᱸᱜ ᱵᱟᱝᱟ, ᱟᱡᱟᱜ ᱢᱚᱱᱮ ᱠᱟᱛᱷᱟ ᱵᱟᱝ ᱞᱟᱹᱭᱚᱜᱼᱟ᱾ ᱟᱪᱪᱷᱟ, ᱥᱚᱨᱮᱱᱫᱨᱤ, ᱱᱚᱰᱮ ᱱᱚᱝᱠᱟ ᱜᱮ ᱟᱹᱰᱤ ᱱᱟᱯᱟᱭ ᱛᱟᱦᱮᱱ ᱵᱤᱱ ᱟᱨ ᱯᱷᱮᱢᱤᱞᱤ ᱢᱮᱢᱵᱚᱨᱥ ᱠᱚ ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱡ᱾ ᱟᱹᱰᱤ ᱟᱹᱰᱤ ᱥᱟᱨᱦᱟᱣ᱾ ᱟᱪᱪᱷᱟ, ᱥᱟᱠᱤᱞᱟ ᱥᱚᱨᱮᱱ ᱱᱚᱰᱮ ᱠᱤᱱ ᱞᱟᱹᱭ ᱥᱚᱫᱚᱨᱟ, ᱵᱟᱦᱟᱫᱩᱨ ᱫᱟ ᱢᱟᱛᱟᱞ ᱠᱚᱲᱟ ᱪᱤᱠᱟᱹᱛᱮ ᱡᱚᱵᱚᱛ ᱫᱮᱭᱟ, ᱠᱚᱢᱮᱰᱤ ᱵᱷᱤᱰᱤᱭᱳ ᱵᱮᱱᱟᱣ ᱵᱤᱱ, ᱟᱯᱞᱳᱰ ᱵᱤᱱ ᱥᱮ ᱵᱟᱦᱟᱫᱩᱨ ᱫᱟ ᱦᱤᱨᱤ, ᱜᱚᱰ ᱵᱞᱮᱥ ᱭᱩ᱾ ᱟᱪᱪᱷᱟ, ᱢᱟᱛᱟᱞ ᱠᱚᱲᱟ ᱪᱤᱠᱟᱹᱛᱮ ᱵᱚ ᱡᱚᱵᱚᱫᱮᱭᱟ? ᱢᱟᱛᱟᱞ ᱠᱚᱲᱟ ᱪᱤᱠᱟᱹᱛᱮ ᱵᱚ ᱡᱚᱵᱚᱫᱮᱭᱟ? ᱱᱚᱣᱟ ᱠᱚᱢᱮᱰᱤ ᱵᱮᱱᱟᱣ ᱠᱤᱱ ᱞᱟᱹᱭᱮᱜᱼᱟ᱾ ᱪᱤᱠᱟᱹᱛᱮ ᱡᱚᱵᱚᱫᱮᱭᱟ? ᱢᱟᱛᱟᱞ ᱠᱚᱲᱟ ᱡᱚᱵᱚᱫ ᱢᱟ ᱟᱹᱰᱤ ᱢᱩᱥᱠᱤᱞ ᱜᱮᱭᱟ᱾ ᱟᱹᱰᱤ ᱢᱩᱥᱠᱤᱞ, ᱩᱱᱠᱩ ᱟᱹᱰᱤ, ᱩᱱᱠᱩ ᱢᱟ ᱢᱤᱫᱴᱟᱝ ᱮᱢ ᱢᱮᱛᱟ ᱠᱚᱣᱟ ᱟᱨ ᱢᱤᱫᱴᱟᱝ ᱠᱚ ᱵᱩᱡᱷᱟᱹᱣᱟ᱾ ᱫᱟᱞ ᱩᱛᱟᱹᱨ ᱢᱟᱱᱮ ᱫᱟᱞ ᱩᱛᱟᱹᱨ ᱢᱟ, ᱟᱢ ᱥᱟᱱᱛᱟᱲ ᱛᱮᱢ ᱨᱚᱲ ᱠᱷᱟᱱ ᱤᱝᱞᱤᱥ ᱛᱮᱠᱚ ᱨᱚᱲ ᱢᱮᱭᱟ᱾ ᱢᱟᱱᱮ ᱩᱱᱤ ABCD ᱵᱟᱭ ᱵᱟᱲᱟᱭ ᱨᱮᱦᱚᱸ, ᱢᱟᱱᱮ ᱱᱚᱝᱠᱟᱭ ᱢᱮᱛᱟᱢᱟ᱾ ᱭᱟ, ᱟᱢᱠᱚ ᱵᱚᱞᱛᱟ ᱵᱚᱞ᱾ ᱟᱢ ᱱᱚᱝᱠᱟᱢ ᱢᱮᱛᱟ ᱫᱮᱭᱟ, ᱫᱷᱚᱨᱚ ᱡᱚ, "ᱟᱭ ᱥᱴᱚᱯ ᱤᱴ", ᱚᱱᱠᱟᱢ ᱢᱮᱛᱟ ᱫᱮᱭᱟ, ᱫᱷᱚᱨᱚ ᱡᱚ, "ᱟᱭ ᱥᱮ ᱥᱴᱚᱯ ᱤᱴ", ᱚᱱᱠᱟᱢ ᱢᱮᱛᱟ ᱫᱮᱭᱟ᱾ ᱟᱪᱪᱷᱟ, ᱟᱢ ᱢᱟᱢ ᱢᱮᱛᱟ ᱫᱮᱭᱟ ᱡᱟᱦᱟᱱᱟᱜ ᱜᱮ ᱦᱟᱸᱜ ᱦᱩᱰᱤᱧ ᱧᱚᱜ ᱤᱝᱞᱤᱥ ᱣᱟᱨᱰ, ᱩᱱᱤ ᱞᱟᱹᱭᱟ, "ᱦᱮᱸ, ᱤᱝᱞᱤᱥ ᱛᱮᱢ ᱢᱮᱛᱟ ᱫᱤᱧᱟ? Get out. English ᱛᱮ get out, Bihar, Bengal, Odisha, ABCD, EFGH, IJK, LMN, India, Pakistan, Bharat ᱢᱟᱛᱟ ᱠᱤ ᱡᱚᱭ᱾" ᱢᱟᱱᱮ ᱱᱚᱜᱼᱚᱭ ᱱᱚᱝᱠᱟ ABCD ᱠᱚ ᱞᱟᱹᱭ ᱠᱟᱛᱮ Z ᱫᱷᱟᱹᱵᱤᱡ ᱮ ᱞᱟᱹᱭᱟᱢᱟᱭ, ᱚᱱᱟ ᱫᱚ ᱟᱡ ᱵᱟᱠᱷᱨᱟ ᱫᱚ ᱤᱝᱞᱤᱥ ᱛᱮ ᱨᱚᱦᱮᱫ ᱠᱮᱫ ᱢᱮᱭᱟ᱾ ᱦᱳᱭ᱾ ᱢᱟᱱᱮ ᱱᱚᱜᱼᱚᱭ ᱱᱚᱝᱠᱟ ᱟᱹᱰᱤ, ᱢᱟᱱᱮ ᱢᱟᱛᱟᱞ ᱠᱚᱲᱟ ᱡᱚᱵᱚᱛ ᱫᱚ ᱢᱩᱥᱠᱤᱞ ᱜᱮᱭᱟ᱾ ᱤᱧ ᱫᱚ ᱪᱮᱫ ᱵᱟᱹᱧ ᱵᱟᱲᱟᱭᱟ? ᱟᱫᱚ? ᱞᱟᱹᱭᱟᱹᱧ ᱡᱩᱫᱤ, ᱦᱤᱱᱫᱤ ᱠᱚᱛᱮ ᱠᱚ ᱞᱟᱹᱭ, "मैं तुम्हें मार डालेंगे, काट डाले, हमरा को क्या समझता है, जिंदगी में ऐसा कभी, मैं तुमसे प्यार करता हूँ।" ᱚᱱᱠᱟᱭ ᱞᱟᱹᱭ ᱜᱚᱫ ᱠᱟᱜᱼᱟᱭ ᱴᱟᱴᱠᱟ ᱜᱮ᱾ ᱢᱟᱱᱮ ᱚᱱᱟ ᱫᱚ ᱟᱡᱟᱜ ᱢᱚᱱᱮ ᱛᱮᱫᱚ ᱨᱚᱦᱮᱫ, ᱢᱮᱱᱠᱷᱟᱱ ᱱᱚᱰᱮ ᱫᱚ ᱯᱭᱟᱨ ᱠᱚᱨᱛᱟ ᱦᱩᱸ ᱠᱚᱭ ᱞᱟᱹᱭᱮᱫᱼᱟᱭ, ᱵᱩᱡᱷᱟᱹᱣ᱾ ᱦᱳᱭ᱾ ᱚᱱᱮ ᱚᱱᱠᱟ ᱢᱟᱛᱟᱞ ᱠᱚᱲᱟ ᱡᱚᱵᱚ ᱫᱚ ᱟᱹᱰᱤ ᱢᱩᱥᱠᱤᱞ ᱜᱮ᱾ ᱤᱧ ᱠᱷᱟᱹᱯᱟᱹᱨᱤ ᱵᱟᱲᱟ ᱟᱠᱟᱱᱟ ᱢᱟᱛᱟᱞ ᱠᱚᱲᱟ ᱥᱟᱞᱟᱜ, ᱟᱹᱰᱤ ᱢᱩᱥᱠᱤᱞ ᱩᱱᱠᱩ ᱥᱟᱞᱟᱜ ᱠᱷᱟᱹᱯᱟᱹᱨᱤ᱾ ᱫᱚᱨᱠᱟᱨ ᱯᱟᱲᱟᱜᱼᱟ ᱠᱟᱹᱯᱤ ᱠᱚ ᱩᱰᱩᱠ ᱠᱟᱛᱮᱫ ᱠᱚ ᱠᱩᱫᱟᱹᱣ ᱢᱮᱭᱟ ᱢᱩᱪᱟᱹᱫ ᱨᱮ᱾ ᱟᱢᱜᱮ ᱫᱟᱹᱲ ᱡᱚᱝᱟᱜ ᱢᱮ, ᱢᱟᱜ ᱩᱛᱟᱹᱨᱟᱢᱟ ᱠᱚ᱾ ᱟᱪᱪᱷᱟ, ᱢᱟᱹᱱᱢᱤ ᱡᱤᱣᱤ ᱚᱯᱷᱤᱥᱤᱭᱟᱞ, ᱟᱹᱰᱤ ᱱᱟᱯᱟᱭ ᱫᱟᱫᱟ ᱟᱨ ᱦᱤᱞᱤ ᱥᱚᱱᱰᱮ ᱛᱮᱞᱟ᱾ ᱟᱪᱪᱷᱟ, ᱟᱥᱟ ᱠᱩᱠᱢᱩ ᱠᱟᱥᱟᱭᱮᱱᱟ, ᱦᱤᱨᱚᱢ ᱥᱤᱠᱲᱤ ᱛᱚᱯᱟᱜ ᱮᱱᱟ᱾ ᱱᱚᱣᱟ ᱵᱟᱨᱮᱛᱮ ᱠᱚᱢᱮᱰᱤ ᱵᱷᱤᱰᱤᱭᱳ ᱵᱮᱱᱟᱣ ᱵᱤᱱ᱾ ᱤᱧ ᱜᱮ ᱵᱤᱥᱥᱚᱱᱟᱛᱷ ᱥᱚᱨᱮᱱ, ᱯᱩᱨᱩᱞᱤᱭᱟᱹ ᱠᱷᱚᱱ ᱞᱟᱹᱭᱮᱫ ᱟᱹᱧ, ᱳᱭᱮᱥᱴ ᱵᱮᱝᱜᱚᱞ᱾ ᱳᱭᱮᱥᱴ ᱵᱮᱝᱜᱚᱞ, ᱯᱩᱨᱩᱞᱤᱭᱟᱹ ᱠᱷᱚᱱ ᱠᱤᱱ ᱞᱟᱹᱭᱮᱫᱼᱟ ᱱᱩᱠᱤᱱ ᱫᱚ᱾ ᱟᱪᱪᱷᱟ, ᱟᱹᱰᱤ ᱵᱷᱟᱹᱜᱤ ᱠᱟᱛᱷᱟ ᱠᱤᱱ ᱞᱟᱹᱭ ᱥᱚᱫᱚᱨᱟ᱾ ᱟᱥᱟ, ᱢᱟᱱᱮ ᱚᱱᱮ ᱡᱮ ᱦᱤᱨᱚᱢ ᱥᱤᱠᱲᱤ ᱛᱚᱯᱟᱜ ᱮᱱᱟ ᱠᱟᱛᱷᱟ ᱠᱤᱱ ᱞᱟᱹᱭ ᱠᱮᱜᱼᱟ᱾ ᱛᱚ ᱟᱹᱰᱤ ᱵᱮᱥ ᱠᱟᱛᱷᱟ ᱠᱤᱱ ᱞᱟᱹᱭ ᱥᱚᱫᱚᱨ ᱠᱮᱜᱼᱟ, ᱟᱹᱰᱤ ᱵᱷᱟᱹᱜᱤ ᱤᱭᱟᱹ ᱠᱟᱱᱟ, ᱴᱚᱯᱤᱠ ᱠᱟᱱᱟ, ᱟᱹᱰᱤ ᱵᱷᱟᱹᱜᱤ ᱠᱚᱢᱮᱰᱤ ᱴᱚᱯᱤᱠ᱾ ᱧᱮᱞᱟᱵᱚᱱ ᱦᱟᱸᱜ ᱱᱚᱣᱟ ᱪᱮᱛᱟᱱ ᱨᱮ ᱵᱮᱱᱟᱣ ᱵᱟᱠᱷᱨᱟ ᱪᱮᱥᱴᱟ ᱦᱩᱭᱩᱜᱼᱟ᱾ ᱟᱪᱪᱷᱟ, ᱢᱚᱢᱚᱛᱟ ᱢᱩᱨᱢᱩ ᱱᱚᱰᱮ ᱦᱟᱸᱜ, ᱵᱟᱦᱟᱫᱩᱨ ᱫᱟ ᱡᱚᱦᱟᱨ ᱜᱮ᱾ UPSC exam ᱨᱮᱫᱚ ᱨᱮᱡᱟᱞᱴ ᱢᱟ ᱵᱟᱹᱵᱤᱱ ᱞᱟᱹᱭ ᱞᱮᱫ ᱫᱚ, ᱚᱠᱟ ᱞᱮᱠᱟ ᱯᱟᱥ ᱠᱟᱱᱟ ᱥᱮ ᱪᱮᱫᱟᱜ ᱵᱟᱝᱟ? ᱦᱟᱱᱟ ᱫᱷᱟᱣ ᱞᱟᱹᱭ ᱦᱩᱭ ᱞᱮᱱᱟ ᱥᱮ? ᱦᱮᱸ? ᱞᱟᱹᱭ ᱦᱩᱭ ᱞᱮᱱᱟ᱾ ᱵᱟᱝ ᱯᱟᱲᱦᱟᱣ ᱞᱮᱠᱷᱟᱱ ᱫᱚ ᱪᱤᱠᱟᱹᱜᱼᱟ? ᱚᱱᱮ ᱚᱱᱠᱟ ᱞᱟᱹᱭ ᱦᱩᱭ ᱞᱮᱱᱟ᱾ ᱚᱸᱰᱮ ᱵᱩᱡᱷᱟᱹᱣ ᱛᱟᱵᱚᱱ ᱯᱮ᱾ ᱢᱟᱱᱮ UPSC ᱫᱚ ᱢᱤᱫᱴᱮᱱ ᱢᱟᱨᱟᱝ ᱮᱠᱡᱟᱢ ᱠᱟᱱᱟ, ᱵᱷᱟᱹᱜᱤ ᱮᱠᱡᱟᱢ ᱠᱟᱱᱟ, ᱡᱟᱦᱟᱸ ᱠᱚᱞᱮᱠᱴᱚᱨᱮ ᱵᱮᱱᱟᱜᱼᱟᱭ ᱚᱱᱟ ᱠᱚ ᱯᱟᱲᱦᱟᱣ ᱞᱮᱠᱷᱟᱱ ᱫᱚ, ᱚᱱᱟ ᱠᱚ ᱮᱠᱡᱟᱢ ᱨᱮᱠᱚ ᱠᱞᱤᱭᱟᱨ ᱞᱮᱠᱷᱟᱱ ᱫᱚ IAS ᱚᱯᱷᱤᱥᱟᱨᱮ ᱵᱮᱱᱟᱜᱼᱟᱭ᱾ ᱚᱱᱟ ᱵᱟᱠᱷᱨᱟ ᱱᱤᱦᱟᱹᱛᱤ ᱯᱟᱲᱦᱟᱣ ᱢᱤᱫᱴᱮᱱ ᱞᱮᱵᱚᱨ ᱫᱚᱨᱠᱟᱨ᱾ ᱟᱨ ᱟᱯᱱᱟᱨ ᱢᱟ ᱤᱭᱩᱴᱩᱵᱽ ᱨᱮ ᱵᱮᱥᱛᱚ᱾ ᱟᱯᱱᱟᱨ ᱡᱩᱫᱤ ᱤᱭᱩᱴᱩᱵᱽ ᱨᱮ ᱵᱮᱥᱛᱚ ᱛᱩᱞᱩᱡ ᱮᱢ ᱮᱢᱮᱜᱼᱟ, ᱛᱚᱵᱮ ᱨᱮᱡᱟᱞᱴ ᱚᱠᱟ ᱞᱮᱠᱟ ᱦᱤᱡᱩᱜᱼᱟ? ᱱᱚᱜᱼᱚᱭ ᱱᱚᱝᱠᱟᱧ ᱞᱟᱹᱭ ᱥᱚᱫᱚᱨ ᱞᱮᱫᱟ᱾ ᱢᱮᱱᱫᱚ ᱨᱮᱡᱟᱞᱴ ᱫᱚ ᱵᱟᱭ ᱜᱟᱱ ᱟᱠᱟᱱᱟᱭ, ᱵᱟᱭ ᱜᱟᱱ ᱟᱠᱟᱱᱟᱭ, ᱚᱱᱟ ᱫᱚ ᱦᱟᱸᱜ ᱯᱷᱮᱞ ᱟᱠᱟᱱᱟ, ᱯᱷᱮᱞ ᱟᱠᱟᱱᱟ ᱵᱚᱱ᱾ ᱟᱫᱚ ᱦᱟᱸᱜ ᱯᱟᱲᱦᱟᱣ ᱵᱟᱹᱱᱩᱜᱼᱟ, ᱱᱚᱣᱟ ᱴᱨᱟᱭ ᱵᱮᱥᱤᱥ ᱛᱮ ᱮᱢ ᱦᱩᱭᱩᱜ ᱠᱟᱱ ᱛᱟᱦᱮᱸᱫ᱾ ᱚᱱᱟ ᱦᱩᱭᱩᱜ ᱠᱟᱱᱟ ᱠᱟᱛᱷᱟ᱾ ᱚᱱᱟ ᱵᱟᱠᱷᱨᱟ ᱠᱷᱟᱱ ᱫᱚ ᱟᱹᱰᱤᱜᱟᱱ ᱯᱨᱤᱯᱟᱨᱮᱥᱚᱱ ᱫᱚᱨᱠᱟᱨ, ᱤᱭᱩᱴᱩᱵᱽ ᱠᱚ ᱵᱚᱱᱫ ᱠᱟᱛᱮᱫ ᱢᱤᱫ ᱵᱟᱨ ᱥᱮᱨᱢᱟ ᱠᱳᱪᱤᱝ ᱦᱩᱭᱩᱜᱼᱟ᱾ ᱚᱱᱟ ᱦᱚᱸ ᱚᱱᱠᱟ ᱞᱮᱱᱟ ᱡᱮ ᱠᱤ UPSC ᱠᱞᱤᱭᱟᱨᱚᱜᱼᱟ᱾ ᱟᱪᱪᱷᱟ, UPSC ᱠᱟᱛᱷᱟ ᱠᱞᱤᱭᱟᱨ ᱪᱟᱵᱟᱭᱮᱱᱟ᱾ ᱟᱪᱪᱷᱟ, ᱫᱩᱞᱟᱹᱲ ᱥᱚᱨᱮᱱ, ᱫᱟᱫᱟ, ᱤᱧ ᱢᱟ ᱟᱹᱛᱩ ᱵᱟᱹᱦᱩ ᱠᱩᱲᱤ ᱠᱟᱛᱷᱟ ᱜᱮ ᱥᱟᱨᱟ ᱜᱷᱟᱹᱲᱤᱡ ᱧᱮᱞ ᱥᱟᱱᱟᱧ ᱠᱟᱱᱟ᱾ ᱟᱫᱚ ᱟᱹᱛᱩ ᱵᱟᱹᱦᱩ ᱠᱩᱲᱤ ᱠᱟᱛᱷᱟ, ᱯᱞᱤᱡᱽ ᱟᱹᱜᱩᱭ ᱵᱤᱱ ᱟᱹᱛᱩ ᱵᱟᱹᱦᱩ ᱠᱩᱲᱤ ᱠᱟᱛᱷᱟ᱾ ᱟᱪᱪᱷᱟ, ᱱᱤᱭᱟᱹ ᱠᱟᱛᱷᱟ ᱠᱤᱱ ᱞᱟᱹᱭᱮᱜᱼᱟ ᱱᱩᱠᱤᱱ ᱫᱚ, ᱫᱩᱞᱟᱹᱲ ᱥᱚᱨᱮᱱ ᱛᱟᱹᱠᱤᱱ᱾ ᱱᱩᱠᱤᱱ ᱫᱚ ᱟᱹᱛᱩ ᱵᱟᱹᱦᱩ ᱠᱩᱲᱤ ᱠᱟᱛᱷᱟ ᱥᱟᱨᱟ ᱜᱷᱟᱹᱲᱤᱡ ᱧᱮᱞ ᱥᱟᱱᱟᱭᱮᱫ ᱠᱤᱱᱟ᱾ ᱦᱮᱱᱟᱜᱼᱟ, ᱮᱯᱤᱥᱳᱰ ᱦᱮᱱᱟᱜᱼᱟ 30ᱴᱤ ᱜᱟᱱ, 30 32ᱴᱤ ᱜᱟᱱ ᱞᱮ ᱠᱚᱨᱟᱣ ᱠᱟᱜᱼᱟ᱾ 1 ᱱᱚᱢᱵᱚᱨ ᱠᱷᱚᱡ 32 ᱱᱚᱢᱵᱚᱨ ᱫᱷᱟᱹᱵᱤᱡ ᱧᱮᱞ ᱵᱤᱱ᱾ ᱧᱮᱞ ᱵᱤᱱ᱾ 32 ᱵᱤᱱ ᱪᱟᱵᱟ ᱠᱮᱜᱼᱟ, 1 ᱱᱚᱢᱵᱚᱨᱟᱜ ᱵᱤᱱ ᱦᱤᱲᱤᱧ ᱦᱟᱛᱟᱲᱟ, ᱟᱨᱦᱚᱸ 1 ᱱᱚᱢᱵᱚᱨ ᱠᱷᱚᱡ ᱧᱮᱞ ᱵᱤᱱ, ᱟᱨᱦᱚᱸ 32 ᱱᱚᱢᱵᱚᱨ ᱫᱮ, ᱟᱨᱦᱚᱸ ᱵᱤᱱ ᱪᱟᱵᱟ ᱠᱮᱜᱼᱟ, ᱟᱨᱦᱚᱸ 1 ᱱᱚᱢᱵᱚᱨ ᱠᱷᱚᱡ ᱧᱮᱞ ᱵᱤᱱ᱾ ᱢᱟᱱᱮ 32 ᱱᱚᱢᱵᱚᱨ ᱧᱮᱞᱛᱮ 1 ᱱᱚᱢᱵᱚᱨ ᱥᱮᱫ ᱫᱚᱵᱤᱱ ᱦᱤᱲᱤᱧᱟ᱾ ᱦᱮᱸ, ᱦᱮᱸ᱾ ᱟᱹᱵᱤᱱ ᱚᱱᱠᱟ ᱧᱮᱞ ᱵᱤᱱ ᱥᱮ, ᱵᱟᱹᱵᱤᱱ ᱧᱮᱞ ᱪᱟᱵᱟ ᱫᱟᱲᱮᱭᱟᱜᱼᱟ, ᱜᱮᱨᱮᱱᱴᱤᱧ ᱞᱟᱹᱭᱮᱜᱼᱟ᱾ ᱟᱪᱪᱷᱟ, ᱱᱟᱨᱟᱭᱚᱬ ᱥᱚᱨᱮᱱ, ᱫᱟᱫᱟ, ᱜᱤᱫᱽᱨᱟᱹ ᱠᱚᱣᱟᱜ ᱥᱤᱠᱷᱱᱟᱹᱛ ᱵᱷᱤᱰᱤᱭᱳ ᱵᱮᱱᱟᱣ ᱵᱤᱱ ᱥᱮ᱾ ᱴᱷᱤᱠ, ᱴᱷᱤᱠ, ᱜᱤᱫᱽᱨᱟᱹ ᱠᱚᱣᱟᱜ ᱥᱤᱠᱷᱱᱟᱹᱛ ᱵᱷᱤᱰᱤᱭᱳ ᱵᱚᱱ ᱵᱮᱱᱟᱣᱟ᱾ ᱢᱚᱝᱜᱚᱞ ᱢᱟᱨᱰᱤ, ᱡᱚᱦᱟᱨ ᱜᱮ ᱫᱟᱫᱟ ᱟᱨ ᱦᱤᱞᱤ᱾ ᱚᱱᱛᱮ ᱨᱮ ᱵᱟᱹᱦᱩ ᱠᱚᱠᱚ ᱧᱟᱢᱚᱜᱼᱟ ᱥᱮ ᱵᱟᱝᱜᱮ ᱞᱟᱹᱭ ᱵᱤᱱ, ᱟᱞᱮ ᱫᱚ ᱥᱟᱨᱚᱥᱠᱚᱬᱟ ᱡᱚᱠᱷᱟ ᱠᱷᱚᱱ᱾ ᱟᱪᱪᱷᱟ, ᱵᱟᱹᱦᱩ ᱠᱚ ᱠᱟᱛᱷᱟ ᱵᱤᱱ ᱞᱟᱹᱭᱮᱫᱼᱟ, ᱵᱟᱹᱦᱩ ᱢᱟ ᱱᱚᱰᱮ ᱦᱚᱸ ᱢᱤᱫᱴᱟᱝ ᱵᱟᱹᱦᱩᱭ ᱛᱤᱸᱜᱩ ᱟᱠᱟᱱᱟ᱾ ᱦᱳᱭ᱾ ᱟᱨᱦᱚᱸ ᱟᱹᱰᱤᱜᱟᱱ ᱵᱟᱹᱦᱩ ᱠᱩᱲᱤ ᱟᱹᱛᱩ ᱨᱮ, ᱵᱟᱹᱦᱩ ᱠᱩᱲᱤ ᱮᱢᱚᱜ ᱵᱚᱲᱚ ᱢᱩᱥᱠᱤᱞ᱾ ᱤᱧ ᱦᱚᱸ ᱵᱟᱹᱧ ᱨᱮᱵᱮᱱ ᱠᱟᱱᱟ, ᱤᱧ ᱦᱚᱸ ᱵᱟᱹᱧ ᱨᱮᱵᱮᱱ ᱠᱟᱱᱟ᱾ ᱡᱟᱦᱟᱸᱭ ᱯᱮ ᱞᱟᱹᱭᱟ ᱟᱢ ᱵᱟᱹᱦᱩ ᱞᱮ ᱟᱹᱜᱩᱭᱟ, ᱵᱟᱝᱟ, ᱵᱟᱝ, ᱵᱟᱹᱧ ᱨᱮᱵᱮᱱᱟ ᱵᱚᱭᱦᱟ, ᱵᱟᱹᱧ ᱨᱮᱵᱮᱱᱟ ᱵᱟᱹᱦᱩ ᱫᱚ᱾ ᱟᱨ ᱰᱟᱺᱜᱩᱣᱟᱹ ᱠᱩᱲᱤ ᱠᱚ ᱠᱟᱛᱷᱟ ᱯᱮ ᱠᱩᱠᱞᱤ ᱠᱷᱟᱱ ᱫᱚ ᱠᱟᱹᱴᱤᱡ ᱞᱤᱧ ᱞᱟᱹᱭ ᱠᱮᱭᱟ, ᱦᱮᱱᱟᱜ ᱠᱚᱣᱟ ᱥᱮ ᱵᱟᱝᱟ᱾ ᱠᱩᱲᱤ ᱠᱚ ᱠᱟᱛᱷᱟ᱾ ᱟᱫᱚ ᱵᱟᱹᱦᱩ ᱠᱟᱛᱷᱟ ᱵᱤᱱ ᱞᱟᱹᱭ ᱠᱮᱫ ᱠᱷᱟᱱ ᱠᱟᱹᱴᱤᱡ ᱪᱤᱱᱛᱟᱹ ᱞᱤᱧ ᱵᱩᱡᱷᱟᱹᱣ ᱠᱟᱜᱼᱟ᱾ ᱵᱟᱹᱦᱩ ᱫᱚ ᱵᱟᱠᱚ ᱨᱮᱵᱮᱱᱟ, ᱫᱟᱭᱟ ᱠᱟᱛᱮᱫ ᱵᱟᱹᱦᱩ ᱠᱟᱛᱷᱟ ᱫᱚ ᱟᱞᱚᱯᱮ ᱞᱟᱹᱭᱟ, ᱵᱟᱹᱦᱩ ᱫᱚ ᱵᱟᱠᱚ ᱨᱮᱵᱮᱱᱟ᱾ ᱟᱪᱪᱷᱟ, ᱢᱚᱝᱜᱚᱞ ᱢᱟᱨᱰᱤ, ᱫᱟᱫᱟ, ᱟᱯᱮ ᱥᱮᱱ ᱫᱚ ᱵᱤᱞᱟᱹᱛᱤ ᱫᱚ ᱛᱤᱱᱟᱹᱜ ᱴᱟᱠᱟ ᱠᱮᱡᱤ? ᱵᱤᱞᱟᱹᱛᱤ ᱠᱟᱛᱮ ᱟᱹᱰᱤ ᱯᱮ ᱵᱤᱞᱟᱹᱛᱤ ᱴᱟᱠᱟ ᱠᱤᱞᱳ ᱵᱟᱫ ᱠᱟᱛᱮ ᱡᱟᱦᱟᱱᱟᱜ ᱜᱮ ᱠᱩᱞᱤᱧ ᱯᱮ᱾ ᱯᱮᱸᱭᱟᱡᱽ ᱠᱩᱞᱤᱧ ᱯᱮ ᱞᱟᱹᱭᱟ ᱯᱮ, ᱟᱹᱞᱩ ᱠᱩᱞᱤᱧ ᱯᱮ ᱞᱟᱹᱭᱟ ᱯᱮ, ᱥᱩᱱᱩᱢ, ᱵᱮᱸᱜᱟᱲ, ᱫᱟᱹᱞ, ᱦᱟᱹᱠᱩ, ᱡᱤᱞ, ᱡᱚᱛᱚᱱᱟᱜ ᱠᱩᱞᱤᱧ ᱯᱮ ᱞᱟᱹᱭᱟ᱾ ᱵᱤᱞᱟᱹᱛᱤ ᱵᱟᱫ ᱠᱟᱛᱮ ᱟᱞᱚᱯᱮ ᱠᱩᱞᱤᱧᱟ, ᱞᱟᱹᱭ ᱦᱚᱸ ᱵᱟᱹᱧ ᱞᱟᱹᱭᱟ, ᱵᱟᱹᱧ ᱞᱟᱹᱭ ᱜᱮᱭᱟ, ᱵᱟᱹᱧ ᱞᱟᱹᱭ ᱜᱮᱭᱟ᱾ ᱚᱱᱟ ᱩᱭᱦᱟᱹᱨ ᱞᱮᱠᱷᱟᱱ ᱢᱮᱫ ᱠᱷᱚᱡ ᱢᱮᱫ ᱫᱟᱜ, ᱢᱩ ᱠᱷᱚᱡ ᱥᱩᱞᱩᱡ, ᱢᱚᱪᱟ ᱠᱷᱚᱡ ᱩᱞᱤ ᱫᱟᱜ ᱟᱨ ᱚᱠᱟ ᱠᱷᱚᱡ? ᱟᱨ ᱦᱚᱲᱢᱚ ᱠᱷᱚᱡ ᱵᱟᱞᱵᱟᱞᱟᱣ ᱫᱟᱜ ᱡᱚᱨᱚᱜ ᱠᱟᱱᱟ᱾ ᱪᱮᱫ ᱤᱧ ᱞᱟᱹᱭᱟ, ᱚᱱᱟ ᱠᱟᱛᱷᱟ ᱫᱚ ᱵᱟᱹᱧ ᱞᱟᱹᱭᱟ᱾ ᱛᱮᱦᱮᱧ ᱫᱷᱟᱹᱨᱤᱡ ᱛᱮ ᱡᱟᱦᱟᱸ ᱛᱤᱥ ᱠᱷᱚᱱ ᱨᱮᱴ ᱰᱷᱮᱨ ᱮᱱᱟ, ᱤᱧ ᱞᱚᱜ ᱠᱷᱚᱡ ᱵᱤᱞᱟᱹᱛᱤ ᱜᱮ ᱵᱟᱞᱮ ᱧᱮᱞ ᱠᱟᱣᱱᱟ, ᱵᱩᱡᱷᱟᱹᱣ᱾ ᱪᱮᱫ ᱤᱧ ᱞᱟᱹᱭᱟ, ᱵᱟᱦᱟ ᱢᱟᱹᱭ, ᱡᱚᱦᱟᱨ ᱜᱮ, ᱟᱹᱵᱤᱱᱟᱜ ᱢᱳᱵᱟᱭᱤᱞ ᱱᱚᱢᱵᱚᱨ ᱵᱤᱱ ᱮᱢᱚᱜᱼᱟ ᱪᱮ ᱵᱟᱝ? ᱢᱳᱵᱟᱭᱤᱞ ᱱᱚᱢᱵᱚᱨ ᱢᱟ ᱟᱹᱰᱤ ᱜᱟᱱ ᱞᱤᱧ ᱮᱢ ᱞᱮᱱᱟ, ᱟᱫᱚ ᱚᱱᱠᱟ ᱵᱤᱱ ᱞᱟᱹᱭᱮᱫ ᱠᱷᱟᱱ ᱫᱚ ᱦᱟᱛᱟᱣ ᱵᱤᱱ, 99808933778575᱾ ᱟᱪᱪᱷᱟ, ᱴᱷᱤᱠᱟᱹ ᱞᱮᱫᱼᱟ ᱵᱤᱱ ᱥᱮ ᱵᱟᱝ? 9987774938 88᱾ ᱵᱟᱢ ᱞᱟᱹᱭᱟ, ᱵᱟᱢ ᱞᱟᱹᱭᱮᱜᱼᱟ᱾ ᱵᱟᱝ, ᱞᱟᱹᱭ ᱠᱮᱜᱼᱟ, ᱟᱫᱚ ᱦᱟᱸᱜ ᱟᱸᱡᱚᱢ ᱧᱟᱢ ᱠᱟᱜᱼᱟ ᱥᱮ ᱵᱟᱝᱟ, ᱟᱫᱚ ᱚᱱᱟ ᱫᱚ ᱦᱟᱸᱜ ᱵᱟᱹᱧ ᱞᱟᱹᱭ ᱫᱟᱲᱮᱭᱟᱜ ᱠᱟᱱᱟ᱾ ᱱᱚᱝᱠᱟ ᱮᱢ ᱫᱚ ᱵᱟᱭ ᱜᱟᱱᱚᱜᱼᱟ, ᱤᱭᱟᱹ ᱠᱟᱛᱮ᱾ ᱦᱳᱭ, ᱦᱳᱭ, ᱢᱮᱥᱮᱡᱽ ᱠᱚᱛᱮ ᱠᱤ ᱢᱮᱞ ᱟᱭᱰᱤ ᱠᱚᱛᱮ ᱚᱱᱠᱟ ᱫᱚ ᱮᱢ ᱜᱟᱱᱚᱜᱼᱟ᱾ ᱱᱚᱰᱮ ᱡᱚᱛᱚ ᱦᱚᱲ ᱵᱚᱱ ᱧᱮᱞᱮᱫᱼᱟ ᱥᱮ᱾ ᱞᱚᱠᱷᱢᱚᱬ ᱚᱯᱷᱤᱥᱤᱭᱟᱞ ᱢᱮᱱ, ᱫᱟᱫᱟ ᱟᱨ ᱦᱤᱞᱤ, ᱟᱹᱵᱤᱱ ᱫᱚ ᱦᱟᱺᱰᱤ ᱯᱟᱹᱣᱨᱟᱹ ᱫᱚᱵᱤᱱ ᱧᱩᱭᱟ ᱥᱮ ᱵᱟᱝᱟ? ᱯᱞᱤᱡᱽ ᱞᱟᱹᱭ ᱵᱤᱱ᱾ ᱪᱮᱫᱟᱜ ᱵᱟᱝ? ᱥᱟᱱᱛᱟᱲ ᱠᱟᱱᱟᱞᱤᱧ, ᱧᱩᱭᱟᱞᱤᱧ᱾ ᱪᱮᱫᱟᱜ ᱵᱟᱝᱟ? ᱪᱮᱫᱟᱜ ᱵᱟᱹᱞᱤᱧ ᱧᱩᱭᱟ? ᱵᱟᱝᱟ, ᱵᱟᱝᱟ, ᱪᱮᱫᱟᱜ ᱵᱟᱹᱞᱤᱧ ᱧᱩᱭᱟ? ᱥᱟᱱᱛᱟᱲ ᱠᱟᱱᱟᱞᱤᱧ, ᱵᱟᱹᱞᱤᱧ ᱧᱩᱭᱟ᱾ ᱵᱟᱯᱨᱮ, ᱵᱟᱹᱞᱤᱧ ᱧᱩᱭᱟ᱾ ᱢᱮᱱᱠᱷᱟᱱ ᱵᱩᱞ ᱫᱚ ᱵᱚᱭᱦᱟ ᱵᱟᱹᱞᱤᱧ ᱵᱩᱞᱩᱜᱼᱟ, ᱵᱩᱞ ᱫᱚ ᱵᱟᱹᱞᱤᱧ ᱵᱩᱞᱩᱜᱼᱟ᱾ ᱧᱩ ᱫᱚᱞᱤᱧ ᱧᱩᱭᱟ, ᱢᱮᱱᱠᱷᱟᱱ ᱚᱱᱟ ᱢᱤᱫ ᱥᱮᱨᱢᱟ ᱨᱮ ᱢᱤᱫ ᱫᱷᱟᱣ ᱜᱮ ᱵᱚᱭᱦᱟ, ᱢᱤᱫ ᱥᱮᱨᱢᱟ ᱨᱮ ᱢᱤᱫ ᱫᱷᱟᱣ ᱜᱮ᱾ ᱚᱱᱟ ᱦᱚᱸ ᱵᱚᱭᱦᱟ ᱥᱟᱠᱨᱟᱛ ᱯᱟᱨᱟᱵᱽ ᱠᱚᱨᱮ ᱜᱮ, ᱯᱟᱨᱟᱵᱽ ᱨᱮᱜᱮ ᱥᱟᱠᱨᱟᱛ, ᱮᱴᱟᱜ ᱫᱤᱱ ᱠᱚᱨᱮ ᱫᱚ ᱵᱟᱝᱟ᱾ ᱡᱮ ᱚᱱᱟ ᱟᱹᱠᱷᱨᱤᱧ ᱦᱟᱺᱰᱤ ᱧᱩ ᱠᱤ ᱦᱟᱸᱰᱮ ᱫᱩᱲᱩᱵ ᱠᱟᱛᱮ ᱧᱩ, ᱚᱱᱠᱟ ᱫᱚ ᱵᱟᱝᱟ᱾ ᱵᱚᱸᱜᱟ ᱵᱩᱨᱩ ᱡᱟᱦᱮᱨ ᱠᱚᱨᱮ ᱠᱚ ᱵᱚᱸᱜᱟᱭ ᱡᱚᱠᱷᱟᱜ ᱚᱸᱰᱮ ᱠᱚ ᱠᱟᱹᱴᱤᱡ ᱢᱮᱥᱟ, ᱡᱟᱦᱟᱸ ᱛᱤᱥ ᱠᱚᱨᱮ ᱢᱮᱥᱟ ᱦᱩᱭᱩᱜ ᱚᱠᱛᱚ ᱠᱚ ᱛᱟᱦᱮᱸ ᱠᱚᱨᱮ ᱚᱸᱰᱮ ᱯᱷᱩᱲᱩᱜ ᱠᱚᱨᱮ ᱟᱨ ᱵᱟᱝ ᱚᱱᱮ ᱚᱱᱠᱟᱱᱟᱜ ᱢᱟᱱᱮ ᱵᱚᱸᱜᱟ ᱦᱟᱺᱰᱤ ᱠᱚ᱾ ᱦᱳᱭ᱾ ᱟᱹᱠᱷᱨᱤᱧ ᱦᱟᱺᱰᱤ ᱠᱚᱫᱚ ᱵᱟᱝ, ᱟᱹᱠᱷᱨᱤᱧ ᱦᱟᱺᱰᱤ ᱠᱚᱫᱚ ᱵᱟᱝᱟ᱾ ᱟᱨ ᱦᱟᱺᱰᱤ ᱞᱩᱵᱷᱤ ᱦᱚᱲ ᱫᱚ ᱵᱟᱝ ᱠᱟᱱᱟ ᱵᱚᱱ, ᱦᱟᱺᱰᱤ ᱯᱟᱹᱨᱣᱟᱹ ᱞᱩᱵᱷᱤ ᱦᱚᱲ ᱫᱚ ᱵᱟᱝ ᱠᱟᱱᱟ ᱵᱚᱱ᱾ ᱟᱪᱪᱷᱟ, ᱱᱤᱥᱟ ᱪᱮᱫ ᱦᱚᱸ ᱟᱵᱚᱣᱟᱜ ᱫᱚ ᱵᱟᱹᱱᱩᱜᱼᱟ᱾ ᱦᱟᱺᱰᱤ, ᱯᱟᱹᱨᱣᱟᱹ, ᱜᱩᱴᱠᱟᱹ, ᱯᱟᱱ, ᱥᱤᱜᱟᱨᱮᱴ, ᱯᱩᱸᱜᱤ, ᱪᱚᱠᱞᱮᱴ ᱢᱮᱱᱟᱜᱼᱟ, ᱫᱚᱠᱛᱟ, ᱵᱤᱥᱠᱩᱴ ᱢᱮᱱᱟᱜᱼᱟ, ᱵᱤᱥᱠᱩᱴ ᱦᱮᱱᱟᱜᱼᱟ, ᱯᱟᱣᱨᱩᱴᱤ᱾ ᱪᱚᱠᱞᱮᱴ ᱢᱮᱱᱟᱜᱼᱟ, ᱨᱩᱴᱤ ᱠᱚ ᱢᱮᱱᱟᱜᱼᱟ, ᱟᱨ ᱵᱟᱹᱠᱤ ᱪᱟᱣᱢᱤᱱ ᱠᱚ ᱢᱮᱱᱟᱜᱼᱟ᱾ ᱱᱚᱣᱟ ᱵᱟᱫ ᱡᱚᱢ ᱡᱤᱱᱤᱥ, ᱞᱟᱡ ᱵᱤᱡ ᱡᱤᱱᱤᱥ ᱫᱚ ᱡᱚᱛᱚᱱᱟᱜ ᱦᱮᱱᱟᱜᱼᱟ᱾ ᱱᱤᱥᱟ ᱡᱤᱱᱤᱥ ᱫᱚ ᱵᱟᱹᱱᱩᱜᱼᱟ᱾ ᱵᱟᱝ᱾ ᱟᱪᱪᱷᱟ, ᱥᱚᱱᱟᱛᱚᱱ ᱢᱩᱨᱢᱩ, ᱵᱮᱥ ᱫᱟᱫᱟ, ᱟᱹᱵᱤᱱ ᱥᱟᱞᱟᱜ 2-3 ᱥᱮᱨᱢᱟ ᱠᱷᱚᱱ ᱡᱚᱲᱟᱣ ᱢᱮᱱᱟᱜ ᱞᱤᱧᱟ᱾ ᱟᱹᱵᱤᱱ ᱴᱷᱮᱱ ᱟᱹᱰᱤ ᱠᱷᱟᱹᱛᱤᱨ ᱧᱟᱯᱟᱢ ᱥᱟᱱᱟ ᱠᱟᱱᱟ᱾ ᱧᱟᱯᱟᱢᱚᱜᱼᱟ ᱵᱤᱱ, ᱥᱤᱫᱷᱟᱹ ᱠᱚᱰᱟᱯᱟᱲᱟ ᱵᱤᱱ ᱦᱤᱡᱩᱜᱼᱟ᱾ ᱯᱚᱧᱪᱟᱭᱮᱛ ᱫᱚ ᱦᱩᱭᱩᱜ ᱠᱟᱱᱟ ᱱᱚᱲᱜᱚᱡᱟ ᱟᱨ ᱵᱞᱚᱠ ᱫᱚ ᱦᱩᱭᱩᱜ ᱠᱟᱱᱟ ᱨᱟᱥᱜᱳᱵᱤᱱᱫᱯᱩᱨ᱾ ᱢᱟᱱᱮ ᱵᱞᱚᱠ ᱵᱷᱤᱰᱤᱭᱳ ᱫᱚ ᱟᱞᱚᱵᱤᱱ ᱵᱷᱟᱹᱵᱤᱭᱟ, ᱱᱚᱣᱟ ᱫᱚ ᱦᱟᱸᱜ ᱵᱞᱚᱠ ᱫᱚ ᱨᱟᱥᱜᱳᱵᱤᱱᱫᱯᱩᱨ ᱵᱞᱚᱠ᱾ ᱟᱨ ᱛᱟᱯᱚᱨᱮ ᱦᱟᱸᱜ ᱰᱤᱥᱴ ᱚᱠᱟ ᱵᱚᱱ ᱢᱮᱛᱟᱜ ᱠᱟᱱᱟ ᱡᱤᱞᱟ, ᱡᱤᱞᱟ ᱫᱚ ᱦᱟᱸᱜ ᱢᱚᱭᱩᱨᱵᱷᱚᱸᱡᱽ, ᱵᱟᱡᱟᱨ ᱛᱟᱞᱮ ᱢᱟ ᱵᱟᱹᱨᱯᱟᱫᱟ᱾ ᱛᱟᱯᱚᱨᱮ ᱩᱲᱤᱥᱥᱟ ᱚᱠᱟ ᱵᱚᱱ ᱢᱮᱛᱟᱜ ᱠᱟᱱ ᱫᱚ ᱥᱴᱮᱴ, ᱚᱱᱟ ᱫᱚ ᱩᱲᱤᱥᱥᱟ᱾ ᱟᱨ ᱤᱱᱰᱤᱭᱟ ᱵᱷᱤᱛᱤᱨ ᱨᱮ ᱢᱮᱱᱟᱜ ᱵᱚᱱᱟ, ᱤᱱᱰᱤᱭᱟ ᱵᱷᱤᱛᱤᱨ ᱨᱮ ᱢᱮᱱᱟᱜ ᱵᱚᱱᱟ᱾ ᱟᱪᱪᱷᱟ᱾ ᱦᱤᱡᱩᱜ ᱛᱟᱵᱚᱱ ᱯᱮ, ᱱᱚᱰᱮ ᱵᱚᱱ ᱧᱮᱯᱮᱞ ᱫᱟᱲᱮᱭᱟᱜᱼᱟ᱾ ᱟᱪᱪᱷᱟ, ᱱᱚᱰᱮ ᱵᱟᱝᱞᱟ ᱛᱮᱠᱤᱱ ᱠᱚᱢᱮᱱᱴ ᱠᱟᱜᱼᱟ ᱢᱚᱭᱱᱟ ᱴᱩᱰᱩ, ᱦᱟᱯᱮ ᱥᱮ ᱞᱤᱧ ᱯᱟᱲᱦᱟᱣ ᱵᱤᱰᱟᱹᱣᱮᱫᱼᱟ᱾ ᱢᱚᱭᱱᱟ ᱴᱩᱰᱩ ᱵᱟᱝᱞᱟ ᱛᱮᱜᱮ, ᱦᱮᱸ? ᱟᱹᱰᱤ ᱱᱟᱯᱟᱭ ᱫᱟᱫᱟ, ᱱᱟᱯᱟᱭ ᱠᱚ ᱵᱷᱟᱭ ᱫᱟᱫᱟ, ᱦᱟᱯᱮ᱾ ᱵᱟᱢ ᱯᱟᱲᱦᱟᱣ ᱫᱟ, ᱵᱟᱢ ᱞᱟᱹᱭᱟ? ᱟᱹᱰᱤ ᱛᱮ ᱤᱧ ᱯᱟᱲᱦᱟᱣ ᱠᱟᱜᱼᱟ, ᱜᱟᱹᱰᱤ ᱥᱮ ᱟᱹᱰᱤ ᱚᱞ ᱠᱟᱜᱼᱟ, ᱟᱹᱰᱤ, ᱟᱨ ᱢᱩᱪᱟᱹᱫ ᱨᱮ ᱫᱟᱫᱟᱭ ᱚᱞ ᱠᱟᱜᱼᱟᱭ᱾ ᱟᱹᱰᱤ ᱪᱮᱫ ᱛᱮ ᱵᱟᱹᱧ ᱯᱟᱲᱦᱟᱣ ᱫᱟᱲᱮᱭᱟᱜ ᱠᱟᱱᱟ, ᱫᱟᱭᱟ ᱤᱠᱟᱹᱧ ᱠᱷᱚᱡᱚᱜᱼᱟ᱾ ᱢᱤᱢᱤᱫᱴᱟᱝ ᱫᱩᱧ ᱯᱟᱲᱦᱟᱣ ᱜᱚᱫᱟ ᱚᱱᱩᱢᱟᱱ ᱠᱚᱛᱮ ᱜᱮ᱾ ᱱᱚᱣᱟ ᱵᱟᱹᱧ ᱴᱷᱤᱠᱟᱹ ᱫᱟᱲᱮᱭᱟᱜ ᱠᱟᱱᱟ ᱪᱮᱫ ᱛᱟᱨ ᱚᱞ ᱟᱠᱟᱱᱟ᱾ ᱟᱪᱪᱷᱟ, ᱥᱩᱱᱤᱞ ᱥᱚᱨᱮᱱ, ᱡᱚᱦᱟᱨ ᱜᱮ ᱫᱟᱫᱟ ᱟᱨ ᱦᱤᱞᱤ, ᱤᱧ ᱜᱮ ᱡᱷᱟᱲᱠᱷᱚᱸᱰ ᱠᱷᱚᱱ ᱥᱩᱱᱤᱞ ᱥᱚᱨᱮᱱ, ᱡᱷᱟᱲᱠᱷᱚᱸᱰ ᱠᱷᱚᱱ ᱠᱤᱱ ᱞᱟᱹᱭᱮᱫᱼᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱮᱫᱮᱞ ᱵᱟᱦᱟ ᱯᱨᱚᱰᱟᱠᱥᱚᱱ ᱥᱴᱟᱴᱚᱥ, ᱵᱩᱞᱩ ᱞᱟᱹᱜᱤᱫ ᱟᱹᱰᱤ ᱱᱟᱯᱟᱭ ᱵᱷᱤᱰᱤᱭᱳ ᱵᱤᱱ ᱵᱮᱱᱟᱣ ᱠᱟᱜᱼᱟ ᱟᱨ ᱥᱟᱹᱨᱤ ᱜᱮ ᱵᱩᱞᱩᱜ ᱦᱚᱲ ᱱᱚᱝᱠᱟ ᱩᱛᱟᱹᱨ ᱜᱮᱠᱚ ᱵᱩᱞᱩᱜ ᱠᱟᱱᱟ᱾ ᱫᱩᱜᱩᱰᱟ ᱨᱩᱜᱩᱰᱤ, ᱯᱳᱥᱴ ᱠᱚᱞᱟᱢᱜᱩᱲᱤᱭᱟ᱾ ᱟᱪᱪᱷᱟ, ᱰᱩᱜᱩᱰᱟ ᱨᱩᱜᱩᱰᱤ, ᱯᱳᱥᱴ ᱠᱚᱞᱟᱢᱜᱩᱲᱤᱭᱟ᱾ ᱱᱩᱠᱤᱱ ᱠᱤᱱ ᱞᱟᱹᱭ ᱠᱟᱜᱼᱟ ᱚᱸᱰᱮ ᱠᱷᱚᱡ᱾ ᱵᱩᱞᱩᱜ ᱞᱟᱹᱜᱤᱫ ᱡᱟᱦᱟᱸ ᱵᱷᱤᱰᱤᱭᱳ ᱞᱤᱧ ᱵᱮᱱᱟᱣ ᱞᱮᱫ, ᱚᱱᱟ ᱵᱟᱠᱷᱨᱟ ᱟᱹᱰᱤ ᱥᱟᱨᱦᱟᱣ ᱠᱤᱱ ᱪᱟᱞ ᱠᱟᱜᱼᱟ᱾ ᱟᱪᱪᱷᱟ, ᱪᱤᱠᱤᱛᱮ ᱢᱤᱫᱴᱟᱝ ᱚᱞ ᱥᱮᱴᱮᱨ ᱟᱠᱟᱱᱟ᱾ ᱱᱚᱣᱟ ᱫᱚ ᱦᱟᱸᱜ ᱞᱤᱧ ᱵᱟᱝᱞᱟ ᱠᱷᱚᱡ ᱫᱚ ᱪᱤᱠᱤ ᱫᱚ ᱠᱟᱹᱴᱤᱡ ᱞᱤᱧ ᱧᱮᱞ ᱴᱷᱤᱠᱟᱹᱭᱟ᱾ ᱟᱪᱪᱷᱟ, ᱟᱪᱪᱷᱟ᱾ ᱟᱨ ᱪᱤᱠᱤ ᱠᱷᱚᱡ ᱵᱟᱹᱲᱛᱤ ᱫᱚ ᱦᱟᱸᱜ ᱤᱝᱞᱤᱥ ᱞᱤᱧ ᱧᱮᱞᱟ, ᱚᱱᱟ ᱠᱷᱚᱡ ᱵᱟᱹᱲᱛᱤ ᱦᱤᱱᱫᱤ, ᱦᱤᱱᱫᱤ ᱠᱷᱚᱡ ᱵᱟᱹᱲᱛᱤ ᱫᱚ ᱩᱲᱤᱭᱟᱹ᱾ ᱩᱲᱤᱭᱟᱹ ᱫᱚ ᱯᱩᱨᱟᱹ ᱵᱮᱥᱴ᱾ ᱚᱱᱟ ᱫᱚ ᱦᱟᱸᱜ ᱜᱤᱫᱽᱨᱟᱹ ᱠᱷᱚᱡ ᱚᱱᱟ ᱵᱚᱱ ᱯᱟᱲᱦᱟᱣ ᱟᱠᱟᱱᱟ ᱥᱮ, ᱤᱱᱟᱹ ᱯᱚᱨᱮ ᱦᱤᱱᱫᱤ ᱫᱚ 8 ᱠᱞᱟᱥ ᱠᱷᱚᱡ ᱯᱟᱲᱦᱟᱣ ᱦᱩᱭᱱᱟ, ᱟᱨ ᱤᱝᱞᱤᱥ ᱫᱚ 6 ᱠᱞᱟᱥ ᱠᱷᱚᱡ ᱯᱟᱲᱦᱟᱣ ᱦᱩᱭᱱᱟ, 5 ᱠᱷᱚᱡ᱾ ᱩᱱ ᱡᱚᱠᱷᱟᱜ ᱫᱚ ᱟᱫᱚ ᱤᱝᱞᱤᱥ ᱵᱟᱵᱚᱱ ᱵᱩᱡᱷᱟᱹᱣ ᱫᱟᱲᱮᱭᱟᱜᱼᱟ ᱥᱮ, ᱟᱫᱚ ᱚᱱᱟ ᱫᱚ ᱠᱟᱹᱴᱤᱡ ᱱᱚᱞᱮᱡᱽ ᱠᱚᱢ ᱜᱮᱭᱟ᱾ ᱟᱪᱪᱷᱟ, ᱱᱚᱰᱮ ᱥᱚᱨᱮᱱ ᱵᱟᱲᱚᱦᱤ ᱚᱯᱷᱤᱥᱤᱭᱟᱞ ᱱᱚᱰᱮ ᱦᱟᱸᱜ, ᱦᱮᱞᱟ᱾ ᱱᱚᱰᱮ ᱠᱤᱱ ᱚᱞ ᱠᱟᱜᱼᱟ, ᱡᱚᱦᱟᱨ, ᱡᱚᱦᱟᱨ ᱫᱟᱫᱟ, ᱪᱮᱫ ᱠᱤᱱ ᱚᱞ ᱠᱮᱜᱼᱟ ᱱᱚᱣᱟ? ᱡᱚᱦᱟᱨ ᱫᱟᱫᱟ ᱦᱤᱞᱤ, ᱡᱚᱦᱟᱨ ᱫᱟᱫᱟ ᱦᱤᱞᱤ, ᱦᱤᱞᱤ, ᱦᱤᱞᱤ ᱫᱚ ᱱᱚᱰᱮ ᱵᱷᱩᱞ ᱟᱠᱟᱱᱟ, ᱦᱤᱞᱤ ᱫᱚ ᱵᱟᱝ ᱠᱟᱱᱟ, ᱚᱱᱟ ᱫᱚ ᱪᱷᱤᱞᱤ ᱠᱤᱱ ᱚᱞ ᱠᱮᱜᱼᱟ᱾ ᱟᱹᱞᱤᱧ ᱞᱤᱧ ᱴᱷᱤᱠᱟᱹ ᱩᱛᱟᱹᱨ ᱠᱮᱜᱼᱟ, ᱱᱚᱣᱟ ᱫᱚ ᱪᱷᱤᱞᱤ ᱠᱤᱱ ᱚᱞ ᱠᱟᱜᱼᱟ᱾ ᱡᱚᱦᱟᱨ ᱫᱚ ᱴᱷᱤᱠ ᱜᱮᱭᱟ, ᱡᱚᱦᱟᱨ ᱫᱟᱫᱟ ᱟᱨ ᱦᱤᱞᱤ ᱯᱟᱞᱮ ᱠᱤᱱ ᱚᱞᱮᱫ ᱛᱟᱦᱮᱸᱜᱼᱟ, ᱪᱷᱤᱞᱤ ᱠᱤᱱ ᱚᱞ ᱠᱟᱜᱼᱟ, ᱵᱩᱡᱷᱟᱹᱣ ᱪᱮ? ᱟᱫᱚ ᱦᱚ ᱢᱟ ᱱᱚᱝᱠᱟ, ᱟᱨ ᱪᱷᱚ ᱠᱷᱟᱱ ᱫᱚ ᱠᱟᱹᱲᱵᱩᱝ ᱧᱚᱜᱚᱜᱼᱟ᱾ ᱟᱫᱚ ᱪᱷᱚ ᱠᱤᱱ ᱚᱞ ᱠᱟᱜᱼᱟ, ᱵᱟᱹᱠᱤᱱ ᱴᱷᱤᱠᱟᱹ ᱠᱟᱣᱱᱟ᱾ ᱦᱚ, ᱡᱟᱦᱟᱸ ᱟᱠᱟᱱ ᱜᱮ, ᱚᱱᱟ ᱫᱚ ᱠᱚᱨᱮᱠᱥᱚᱱ ᱜᱟᱱᱚᱜ ᱜᱮᱭᱟ᱾ ᱫᱟᱫᱟ ᱟᱨ ᱦᱤᱞᱤ ᱦᱟᱸᱜ ᱚᱞ ᱥᱟᱱᱟᱭᱮᱫ ᱠᱤᱱᱟ, ᱪᱷᱤᱞᱤ ᱠᱟᱜᱼᱟ ᱠᱤᱱ, ᱵᱩᱡᱷᱟᱹᱣ᱾ ᱦᱚ ᱟᱨ ᱪᱷᱚ ᱢᱤᱫ ᱨᱚᱠᱚᱢ ᱜᱮᱭᱟ᱾ ᱥᱟᱨᱦᱟᱣ, ᱟᱹᱰᱤ ᱟᱹᱰᱤ ᱥᱟᱨᱦᱟᱣ᱾ ᱛᱚ ᱴᱷᱤᱠ ᱜᱮᱭᱟ ᱥᱟᱱᱟᱢ ᱠᱚ, ᱟᱨ ᱮᱴᱟᱜ ᱵᱷᱤᱰᱤᱭᱳ ᱫᱚ ᱵᱟᱹᱞᱤᱧ ᱯᱟᱲᱦᱟᱣᱟ᱾ ᱪᱮᱫᱟᱜ ᱵᱟᱹᱞᱤᱧ ᱯᱟᱲᱦᱟᱣᱟ? ᱱᱤᱭᱟᱹ ᱥᱚᱯᱛᱟᱦᱚ ᱫᱚ ᱵᱟᱯᱮ ᱧᱮᱞ ᱠᱟᱜᱼᱟ ᱵᱷᱟᱹᱜᱤ ᱧᱚᱜ᱾ ᱵᱟᱯᱮ ᱧᱮᱞ ᱠᱟᱜᱼᱟ ᱵᱷᱟᱹᱜᱤ ᱧᱚᱜ, ᱚᱱᱟ ᱠᱷᱟᱹᱛᱤᱨ ᱠᱚᱢ ᱠᱚᱢ ᱜᱮᱭᱟ᱾ ᱟᱨ 50,000 ᱚᱠᱟ ᱦᱚᱸ ᱵᱟᱭ ᱯᱟᱨᱚᱢ ᱠᱟᱜᱼᱟ᱾ ᱠᱚᱢᱮᱱᱴᱥ ᱦᱚᱸ ᱠᱚᱢ ᱧᱚᱜ ᱜᱮ ᱦᱮᱡ ᱟᱠᱟᱱᱟ᱾ ᱠᱚᱢᱮᱱᱴᱥ ᱦᱚᱸ ᱠᱚᱢ ᱜᱮ ᱦᱮᱡ ᱟᱠᱟᱱᱟ, ᱢᱟᱱᱮ 50,000 ᱡᱟᱦᱟᱸᱭ ᱯᱟᱨᱚᱢ ᱠᱷᱟᱱ ᱡᱟᱦᱟᱸ ᱵᱷᱤᱰᱤᱭᱳ, ᱚᱱᱟ ᱠᱚᱨᱮᱱᱟᱜ ᱫᱚ ᱵᱷᱤᱰᱤᱭᱳ ᱞᱤᱧ ᱯᱟᱲᱦᱟᱣ ᱠᱮᱭᱟ ᱦᱩᱱᱟᱹᱝ᱾ ᱟᱫᱚ ᱵᱟᱭ ᱯᱟᱨᱚᱢ ᱠᱟᱜᱼᱟ, ᱟᱹᱰᱤ ᱫᱩᱠ, ᱠᱚᱢ ᱧᱚᱜ ᱯᱮ ᱧᱮᱞ ᱠᱟᱜᱼᱟ᱾ ᱦᱩᱭᱛᱚ ᱦᱟᱸᱜ ᱠᱟᱹᱢᱤ ᱵᱮᱥᱛᱚ ᱵᱷᱤᱛᱤᱨ ᱨᱮ ᱵᱟᱯᱮ ᱧᱮᱞ ᱠᱟᱜᱼᱟ ᱚᱠᱛᱚ, ᱟᱨ ᱵᱟᱝ ᱦᱩᱭᱛᱚ ᱵᱟᱯᱮ ᱠᱩᱥᱤ ᱜᱚᱫ ᱠᱟᱣᱟᱜᱼᱟ ᱦᱟᱸᱜ ᱠᱚᱱᱴᱮᱱᱴ ᱥᱮ ᱟᱨ ᱪᱮᱫ ᱦᱟᱸᱜ, ᱚᱱᱟ ᱫᱚ ᱦᱟᱸᱜ ᱵᱟᱵᱚᱱ ᱞᱟᱹᱭ ᱫᱟᱲᱮᱭᱟᱜᱼᱟ᱾ ᱚᱱᱟ ᱫᱚ ᱦᱟᱸᱜ ᱟᱨᱦᱚᱸ ᱞᱤᱧ ᱵᱮᱱᱟᱣ ᱤᱫᱤᱭᱮᱫ ᱜᱮᱭᱟ ᱦᱟᱸᱜ, ᱧᱮᱞ ᱯᱮ᱾ ᱱᱤᱭᱟᱹ ᱦᱤᱡᱩᱜ ᱠᱟᱱ ᱥᱚᱯᱛᱟᱦᱚ ᱡᱩᱫᱤ ᱦᱟᱸᱜ ᱵᱷᱟᱹᱜᱤ ᱧᱚᱜ ᱯᱮ ᱧᱮᱞᱟ, ᱟᱨ ᱛᱚᱵᱮ ᱫᱚ ᱠᱚᱢᱮᱱᱴ ᱚᱱᱟ ᱠᱚᱨᱮᱱᱟᱜ ᱞᱤᱧ ᱯᱟᱲᱦᱟᱣᱟ᱾ ᱟᱨ ᱛᱮᱦᱮᱧᱟᱜ ᱠᱚᱢᱮᱱᱴ ᱢᱟ ᱦᱟᱸᱜ ᱟᱹᱰᱤ ᱵᱟᱹᱲᱛᱤ ᱤᱫᱤᱭᱮᱱ ᱜᱮᱭᱟ, 19-20 ᱢᱤᱱᱤᱴ ᱦᱩᱭ ᱤᱫᱤᱜ ᱠᱟᱱ ᱜᱮᱭᱟ᱾ ᱛᱮᱦᱮᱧ ᱫᱚ ᱦᱟᱸᱜ ᱱᱤᱝᱠᱟᱹ ᱜᱮ, ᱥᱮ ᱪᱮᱫ ᱜᱚᱢ ᱞᱟᱹᱭᱮᱜᱼᱟ? ᱦᱳᱭ, ᱦᱳᱭ᱾ ᱟᱨ ᱪᱮᱫ ᱮᱢ ᱞᱟᱹᱭᱟ ᱠᱚᱣᱟ ᱧᱮᱧᱮᱞᱤᱭᱟᱹ ᱵᱚᱭᱦᱟ ᱢᱤᱥᱤ ᱠᱚ? ᱟᱫᱚ ᱪᱮᱫ ᱤᱧ ᱞᱟᱹᱭᱟ ᱠᱚᱣᱟ? ᱦᱮᱸ? ᱵᱷᱤᱰᱤᱭᱳ ᱠᱚᱜᱮ ᱵᱟᱠᱚ ᱧᱮᱞᱮᱫ ᱛᱟᱵᱚᱱᱟ, ᱚᱱᱟᱜᱮ ᱫᱩᱠ ᱵᱩᱡᱷᱟᱹᱜ ᱠᱟᱱᱟ᱾ ᱦᱳᱭ, ᱦᱳᱭ, ᱢᱟᱱᱮ ᱯᱚᱨᱤᱥᱨᱚᱢ ᱢᱟ ᱯᱚᱨᱤᱥᱨᱚᱢ ᱦᱩᱭᱩᱜ ᱠᱟᱱᱟ᱾ ᱢᱤᱫᱴᱟᱝ ᱠᱟᱛᱷᱟ ᱵᱟᱹᱞᱤᱧ ᱵᱩᱡᱷᱟᱹᱣ ᱫᱟᱲᱮᱭᱟᱜ ᱠᱟᱱᱟ, ᱠᱤᱪᱷᱩ ᱜᱟᱱ ᱠᱟᱥᱴᱚᱢᱟᱨ ᱠᱚ ᱠᱩᱠᱞᱤ ᱜᱮᱭᱟ, ᱢᱤᱫ ᱵᱟᱨ ᱠᱟᱥᱴᱚᱢᱟᱨ ᱠᱚ ᱧᱟᱢᱤᱧ ᱠᱷᱟᱱ ᱠᱚ ᱞᱟᱹᱭᱟ, "ᱜᱚᱢᱠᱮ, ᱵᱷᱤᱰᱤᱭᱳ ᱵᱟᱹᱵᱤᱱ ᱠᱚᱨᱟᱣᱮᱫ ᱛᱮ? ᱱᱮᱛᱟᱨ ᱵᱷᱤᱰᱤᱭᱳ ᱵᱟᱹᱵᱤᱱ ᱠᱚᱨᱟᱣᱮᱫᱼᱟ, ᱵᱟᱹᱜᱤ ᱠᱮᱜᱼᱟ ᱵᱤᱱ ᱤᱭᱩᱴᱩᱵᱽ ᱫᱚ?" ᱪᱮᱫᱟᱜ ᱵᱟᱹᱜᱤ ᱢᱟ ᱵᱟᱝᱟ, ᱰᱮᱞᱤ ᱜᱮ ᱵᱷᱤᱰᱤᱭᱳ ᱟᱯᱞᱳᱰ ᱦᱩᱭᱩᱜ ᱠᱟᱱᱟ᱾ ᱰᱮᱞᱤ ᱜᱮ᱾ ᱵᱷᱤᱰᱤᱭᱳ ᱵᱟᱹᱞᱤᱧ ᱧᱟᱢᱮᱫᱼᱟ, ᱟᱹᱞᱤᱧ ᱵᱟᱹᱞᱤᱧ ᱧᱟᱢᱮᱫᱼᱟ᱾ ᱛᱚ ᱚᱱᱮ ᱚᱱᱠᱟ ᱦᱚᱭᱛᱳ ᱤᱭᱩᱴᱩᱵᱽ ᱨᱮᱱᱟᱜ ᱟᱞᱜᱚᱨᱤᱫᱤᱢ ᱵᱚᱫᱚᱞ ᱟᱠᱟᱱ ᱛᱮ ᱦᱚᱲ ᱴᱷᱮᱱ ᱵᱟᱝ ᱥᱮᱴᱮᱨᱚᱜ ᱠᱟᱱᱟ᱾ ᱦᱳᱭ᱾ ᱮᱱᱤᱣᱮ, ᱡᱟᱦᱟᱱᱟᱜ ᱜᱮ ᱦᱩᱭ ᱫᱟᱲᱮᱭᱟᱜᱼᱟ᱾ ᱛᱚ ᱠᱚᱨᱟᱣ ᱢᱟ ᱦᱟᱸᱜ ᱠᱚᱨᱟᱣ ᱦᱩᱭᱩᱜ ᱠᱟᱱ ᱜᱮᱭᱟ ᱰᱮᱞᱤ ᱜᱮ᱾ ᱟᱨ ᱟᱯᱮ ᱡᱟᱦᱟᱸ ᱜᱮᱯᱮ ᱧᱮᱞᱮᱫ ᱛᱟᱵᱚᱱᱟ, ᱤᱱᱟᱹᱜᱮ ᱟᱹᱰᱤ ᱨᱟᱹᱥᱠᱟᱹ ᱟᱹᱞᱤᱧ ᱞᱤᱧ ᱵᱩᱡᱷᱟᱹᱣᱮᱫᱼᱟ᱾ ᱦᱮᱸ᱾ ᱛᱚ ᱟᱯᱮᱭᱟᱜ ᱤᱱᱠᱟᱹ ᱱᱟᱥᱮ ᱱᱟᱥᱮ ᱫᱩᱞᱟᱹᱲ ᱜᱮ ᱟᱹᱞᱤᱧ ᱵᱟᱠᱷᱨᱟ ᱟᱹᱰᱤ ᱤᱢᱯᱚᱨᱴᱮᱱᱴ᱾ ᱴᱷᱤᱠ ᱜᱮᱭᱟ ᱛᱚᱵᱮ ᱥᱟᱱᱟᱢ ᱠᱚ, ᱛᱮᱦᱮᱧ ᱫᱚ ᱱᱤᱝᱠᱟᱹ ᱜᱮ, ᱦᱮᱸ? ᱱᱤᱝᱠᱟᱹ ᱜᱮ᱾ ᱟᱨ ᱢᱤᱫᱴᱮᱱ ᱫᱩᱥᱨᱟᱹ ᱥᱚᱱᱰᱮ ᱨᱮᱵᱚᱱ ᱨᱚᱯᱚᱲᱟ, ᱦᱮᱸ? ᱦᱮᱸ᱾ ᱫᱩᱥᱨᱟᱹ ᱥᱚᱱᱰᱮ ᱛᱮ ᱱᱚᱝᱠᱟ ᱜᱮ ᱦᱟᱸᱜ ᱞᱤᱧ ᱦᱤᱡᱩᱜᱼᱟ, ᱟᱨᱦᱚᱸ ᱠᱚᱢᱮᱱᱴ ᱠᱚ ᱟᱹᱜᱩ ᱠᱟᱛᱮ ᱛᱮᱞᱟ ᱞᱤᱧ ᱮᱢᱟ᱾ ᱴᱷᱤᱠ ᱜᱮᱭᱟ᱾ ᱢᱟ ᱛᱚᱵᱮ, ᱢᱩᱪᱟᱹᱫ ᱨᱮ ᱡᱚᱦᱟᱨ ᱜᱮ᱾ ᱜᱚᱰ ᱡᱚᱦᱟᱨ᱾